ᱟᱫᱚ ᱱᱩᱠᱩ ᱡᱩᱫᱤ ᱦᱤᱥᱟᱹᱵ ᱵᱟᱠᱚ ᱮᱢᱚᱜᱼᱟ, ᱱᱚᱣᱟ ᱯᱟᱨᱜᱟᱱᱟ ᱫᱚ ᱟᱠᱚ ᱫᱚ ᱱᱚᱣᱟ ᱱᱚᱰᱮ ᱜᱮ ᱵᱟᱞᱮ ᱯᱟᱨᱜᱟᱱᱟ ᱦᱚᱪᱚ ᱟᱠᱚᱣᱟ, ᱴᱳᱴᱟᱞ ᱜᱮ ᱵᱟᱞᱮ ᱯᱟᱨᱜᱟᱱᱟ ᱦᱚᱪᱚ ᱟᱠᱚᱣᱟ᱾ ᱡᱟᱦᱟᱸ ᱫᱤᱥᱚᱢ ᱨᱤᱱ ᱢᱟᱹᱡᱷᱤ ᱟᱹᱛᱩ ᱫᱤᱥᱚᱢ ᱨᱮᱫᱚ ᱚᱠᱚᱭ ᱢᱟᱹᱡᱷᱤ ᱦᱚᱯᱚᱱ ᱦᱚᱸᱠᱚ ᱵᱟᱝ ᱠᱟᱱᱟ, ᱟᱨ ᱩᱱᱠᱩ ᱱᱚᱰᱮ ᱠᱚ ᱯᱟᱨᱜᱟᱱᱟ ᱟᱠᱟᱱᱟ᱾ ᱛᱚ ᱱᱚᱣᱟ ᱫᱚ ᱫᱤᱥᱚᱢ ᱢᱟᱹᱡᱷᱤ ᱜᱟᱯᱟ ᱠᱚ ᱵᱤᱪᱟᱹᱨᱟ ᱡᱮ ᱵᱤᱱᱟᱹ ᱢᱟᱹᱡᱷᱤ ᱦᱚᱯᱚᱱ ᱛᱮ ᱱᱚᱰᱮ ᱠᱚ ᱯᱟᱨᱜᱟᱱᱟ ᱫᱟᱲᱮᱭᱟᱜᱼᱟ ᱠᱤ, ᱥᱮ ᱱᱚᱝᱠᱟ ᱟᱵᱚᱣᱟᱜ ᱥᱤᱥᱴᱮᱢ ᱢᱮᱱᱟᱜᱼᱟ? ᱠᱟᱛᱷᱟ ᱢᱟ ᱟᱸᱡᱚᱢ ᱠᱟᱱᱟ᱾ ᱩᱱᱠᱩ ᱯᱟᱸᱡᱟ ᱯᱟᱸᱡᱟ ᱛᱮ ᱵᱮᱝᱠ ᱠᱚ ᱥᱮᱱ ᱧᱟᱢ ᱞᱮᱫ ᱞᱤᱧᱟ᱾ ᱦᱟᱴ ᱵᱟᱴ ᱦᱚᱨ ᱠᱚᱨᱮ ᱯᱟᱸᱡᱟ ᱧᱟᱢ ᱠᱟᱛᱮ ᱟᱹᱞᱤᱧ ᱠᱚ ᱢᱮᱛᱟᱫ ᱞᱤᱧᱟ, "ᱵᱟᱹᱵᱩ, ᱠᱟᱹᱴᱤᱡ ᱱᱚᱣᱟ ᱫᱟᱭᱤᱛᱛᱚ ᱤᱫᱤ ᱢᱮ" ᱢᱮᱱᱛᱮ᱾ ᱟᱨ 2006 ᱢᱚᱥᱤᱦᱟ ᱠᱷᱚᱱ ᱱᱚᱣᱟ ᱫᱟᱭᱤᱛᱛᱚ ᱨᱮ ᱢᱮᱱᱟᱜ ᱞᱤᱧᱟ᱾ ᱚᱱᱠᱟ ᱟᱹᱞᱤᱧ ᱟᱹᱞᱤᱧ ᱛᱮᱫᱚ ᱪᱮᱫ ᱞᱮᱠᱟ ᱞᱤᱧ ᱦᱩᱭᱩᱜᱼᱟ? ᱟᱹᱞᱤᱧ ᱩᱱᱟᱹᱜ ᱵᱤᱡᱤ ᱦᱚᱲ ᱠᱟᱱᱟᱞᱤᱧ᱾ ᱩᱱᱠᱩ ᱫᱚ ᱚᱠᱚᱭ ᱢᱟᱹᱡᱷᱤ ᱨᱮᱱ ᱦᱚᱸᱠᱚ ᱵᱟᱝ ᱠᱟᱱᱟ᱾ ᱱᱤᱛᱚᱜ ᱜᱮᱨᱮᱱᱴᱤ ᱚᱞ ᱠᱟᱛᱮᱫ ᱢᱟ ᱮᱢ ᱢᱟᱠᱚ ᱡᱮ ᱵᱟᱝᱟ, ᱤᱧ ᱫᱚ ᱱᱚᱣᱟ ᱴᱚᱞᱟ ᱨᱤᱱᱤᱡ ᱢᱟᱹᱡᱷᱤ ᱦᱚᱯᱚᱱ ᱠᱟᱹᱱᱟᱹᱧ᱾ ᱛᱚ ᱚᱱᱠᱟᱱ ᱠᱚ ᱡᱩᱫᱤ ᱠᱚ ᱚᱸᱰᱮ ᱠᱚ ᱯᱟᱨᱜᱟᱱᱟᱜ ᱠᱟᱱᱟ ᱠᱚ, ᱵᱤᱪᱟᱹᱨᱮᱜᱼᱟ ᱠᱚ, ᱵᱟᱠᱷᱟᱱ ᱠᱚ ᱛᱟᱦᱮᱱ ᱠᱟᱱᱟ᱾ ᱟᱨ ᱥᱟᱱᱟᱢ ᱠᱚ ᱡᱚᱦᱟᱨ, ᱤᱧ ᱥᱩᱵᱨᱚᱛ ᱠᱩᱢᱟᱨ᱾ ᱥᱳᱱᱟᱢᱩᱦᱤᱱ ᱡᱟᱝ ᱵᱟᱦᱟ ᱛᱩᱯᱩᱱᱟᱭ ᱜᱷᱟᱴ ᱵᱟᱹᱨᱯᱟᱫᱟ, ᱡᱟᱦᱟᱸ ᱚᱱᱟ ᱤᱫᱤ ᱠᱟᱛᱮ ᱟᱹᱰᱤ ᱢᱟᱨᱟᱝ ᱠᱚᱱᱴᱨᱳᱵᱷᱟᱨᱥᱤ ᱥᱤᱨᱡᱟᱹᱣ ᱟᱠᱟᱱᱟ ᱛᱟᱦᱮᱸ ᱠᱟᱱᱟ ᱛᱮᱦᱮᱧ ᱫᱚ᱾ ᱡᱟᱦᱟᱸ ᱢᱟᱹᱡᱷᱤ ᱢᱚᱦᱚᱞ ᱢᱮᱱᱟᱜ ᱠᱚᱣᱟ, ᱛᱮᱦᱮᱧ ᱩᱱᱠᱩ ᱚᱵᱷᱤᱡᱳᱜᱽ ᱠᱚ ᱟᱹᱜᱩ ᱟᱠᱟᱫᱼᱟ, ᱡᱟᱦᱟᱸ ᱯᱟᱨᱜᱟᱱᱟ ᱢᱚᱦᱚᱞ ᱢᱮᱱᱟᱜᱼᱟ, ᱵᱷᱚᱸᱡᱽ ᱫᱤᱥᱚᱢ ᱯᱟᱨᱜᱟᱱᱟ ᱢᱚᱦᱚᱞ, ᱩᱱᱠᱩ ᱫᱚ ᱢᱮᱱᱫᱚ ᱟᱛᱢᱚ ᱜᱷᱳᱥᱤᱛ ᱯᱟᱨᱜᱟᱱᱟ ᱠᱟᱱᱟ ᱠᱚ᱾ ᱩᱱᱠᱩ ᱫᱚ ᱢᱟᱹᱡᱷᱤ ᱟᱛᱮ ᱫᱚ ᱵᱟᱝ ᱠᱚ ᱵᱟᱪᱷᱱᱟᱣ ᱟᱠᱟᱱᱟ᱾ ᱛᱮᱦᱮᱧ ᱚᱵᱷᱤᱡᱳᱜᱽ ᱠᱚ ᱟᱹᱜᱩ ᱟᱠᱟᱫᱼᱟ᱾ ᱛᱮᱦᱮᱧ ᱱᱚᱣᱟ ᱠᱟᱛᱷᱟ ᱡᱟᱦᱟᱸ ᱴᱟᱣᱩᱱ ᱛᱷᱟᱱᱟ ᱛᱮ ᱥᱮᱴᱮᱨ ᱟᱠᱟᱱᱟ, ᱢᱮᱱᱠᱷᱟᱱ ᱛᱮᱦᱮᱧ ᱟᱠᱚ ᱠᱚᱣᱟᱜ ᱢᱚᱪᱟ ᱠᱷᱚᱱᱟᱜ ᱵᱚᱱ ᱟᱸᱡᱚᱢᱟ ᱪᱮᱫᱟᱜ ᱴᱟᱣᱩᱱ ᱛᱷᱟᱱᱟ ᱱᱚᱣᱟ ᱠᱟᱛᱷᱟ ᱠᱚ ᱥᱮᱴᱮᱨ ᱠᱮᱜᱼᱟ᱾ ᱢᱮᱱᱠᱷᱟᱱ ᱱᱚᱣᱟ ᱢᱟᱲᱟᱝ ᱨᱮ ᱢᱤᱫᱴᱤᱡ ᱠᱟᱛᱷᱟᱧ ᱞᱟᱹᱭᱮᱫᱼᱟ, ᱡᱟᱦᱟᱸ ᱡᱟᱱᱩᱣᱟᱨᱤ 6 ᱛᱟᱹᱨᱤᱠᱷ ᱦᱤᱞᱳᱜ FIR ᱠᱚ ᱮᱢ ᱞᱮᱫ ᱛᱟᱦᱮᱸᱫ, ᱡᱟᱦᱟᱸ ᱯᱟᱨᱜᱟᱱᱟ ᱢᱚᱦᱚᱞ ᱠᱚ ᱮᱢᱟᱜ ᱠᱚ ᱛᱟᱦᱮᱸᱫ ᱟᱠᱚᱣᱟᱜ ᱧᱩᱛᱩᱢ ᱨᱮ, ᱢᱮᱱᱠᱷᱟᱱ ᱡᱟᱦᱟᱸ 10 ᱛᱟᱹᱨᱤᱠᱷ ᱦᱤᱞᱳᱜ ᱚᱱᱟ ᱡᱟᱦᱟᱸ ᱠᱚ ᱯᱷᱟᱭᱥᱟᱞᱟ ᱢᱮᱱᱛᱮ, ᱢᱮᱱᱫᱚ ᱦᱤᱥᱟᱹᱵ ᱠᱚ ᱮᱢᱟᱜᱼᱟ ᱢᱮᱱᱛᱮ, ᱢᱮᱱᱠᱷᱟᱱ ᱦᱤᱥᱟᱹᱵ ᱛᱮᱦᱮᱧ ᱫᱷᱟᱹᱵᱤᱡ ᱛᱮ ᱵᱟᱝ ᱠᱚ ᱮᱢ ᱫᱟᱲᱮ ᱟᱠᱟᱣᱟ᱾ ᱥᱳᱱᱟᱢᱩᱦᱤᱱ ᱵᱟᱹᱨᱱᱤ ᱜᱷᱟᱴ ᱨᱮ ᱫᱚ ᱡᱟᱦᱟᱸ ᱱᱩᱠᱩ ᱚᱵᱷᱤᱡᱳᱜᱽ ᱠᱚ ᱟᱹᱜᱩᱭᱮᱫ ᱡᱮ ᱩᱱᱠᱩ ᱫᱚ 3 ᱫᱤᱱ ᱜᱮᱠᱚ ᱯᱟᱨᱜᱟᱱᱟᱜᱼᱟ, ᱤᱱᱟᱹ ᱛᱟᱭᱚᱢ ᱫᱚᱠᱚ ᱡᱟᱹᱯᱤᱫ ᱡᱚᱝᱟ᱾ ᱢᱮᱱᱠᱷᱟᱱ ᱯᱩᱨᱟᱹ ᱢᱤᱫ ᱥᱮᱨᱢᱟ ᱯᱩᱨᱟᱹ ᱡᱟᱦᱟᱸ 365 ᱫᱤᱱ ᱨᱮ 3 ᱢᱟᱦᱟ ᱠᱚ ᱯᱟᱨᱜᱟᱱᱟᱜᱼᱟ ᱟᱨ ᱩᱱᱠᱩ ᱫᱚ ᱟᱠᱚᱣᱟᱜ ᱜᱷᱮᱸᱴ ᱢᱚᱴ ᱠᱚ ᱤᱫᱤ ᱠᱟᱛᱮᱫ ᱟᱠᱚ ᱫᱚ ᱡᱮ ᱡᱟᱦᱟᱨᱚᱜᱼᱟ ᱠᱚ᱾ ᱢᱮᱱᱠᱷᱟᱱ ᱡᱟᱦᱟᱸ ᱦᱤᱥᱟᱹᱵ ᱮᱢᱚᱜ ᱠᱟᱛᱷᱟ, ᱦᱤᱥᱟᱹᱵ ᱠᱚᱠᱚᱭ ᱠᱷᱟᱱ ᱫᱚ ᱩᱱᱠᱩ ᱵᱚᱦᱚᱜ ᱦᱟᱹᱥᱩ ᱠᱚᱣᱟ ᱢᱮᱱᱛᱮ ᱛᱮᱦᱮᱧ ᱠᱚ ᱟᱹᱜᱩ ᱟᱠᱟᱫ ᱚᱵᱷᱤᱡᱳᱜᱽ᱾ ᱛᱮᱦᱮᱧ ᱚᱱᱟ ᱠᱚ ᱤᱫᱤ ᱠᱟᱛᱮ ᱜᱮ ᱛᱮᱦᱮᱧ ᱵᱚᱱ ᱨᱚᱯᱚᱲᱟ᱾ ᱡᱟᱦᱟᱸ ᱱᱚᱰᱮ ᱢᱤᱫᱴᱤᱡ ᱢᱟᱹᱡᱷᱤ ᱵᱟᱵᱟ ᱢᱮᱱᱟᱜ ᱠᱤᱱᱟ, ᱩᱱᱠᱤᱱ ᱢᱟᱹᱡᱷᱤ ᱵᱟᱵᱟ ᱥᱟᱞᱟᱜ ᱵᱚᱱ ᱨᱚᱯᱚᱲᱟ᱾ ᱜᱚᱢᱠᱮ, ᱟᱹᱵᱤᱱ ᱫᱚ ᱚᱠᱟ ᱴᱚᱞᱟ ᱢᱟᱹᱡᱷᱤ ᱵᱟᱵᱟ, ᱥᱟᱶᱛᱮ ᱟᱹᱵᱤᱱᱟᱜ ᱧᱩᱛᱩᱢ? ᱟᱹᱞᱤᱧ ᱫᱚ ᱯᱟᱞᱚᱵᱚᱬᱤ ᱢᱟᱹᱡᱷᱤ ᱵᱟᱵᱟ ᱢᱩᱨᱜᱟᱹᱰᱤᱦᱤ ᱨᱤᱱ ᱠᱟᱱᱟᱞᱤᱧ᱾ ᱱᱚᱣᱟ ᱯᱟᱞᱚᱵᱚᱬᱤ ᱚᱱᱟ ᱱᱤᱠᱳ ᱵᱮᱝᱠ ᱞᱟᱭᱤᱴ ᱯᱟᱹᱪᱷᱞᱟᱹ ᱨᱮ ᱢᱮᱱᱟᱜᱼᱟ, ᱢᱩᱨᱜᱟᱹᱰᱤᱦᱤ ᱢᱮᱱᱛᱮ ᱠᱚ ᱢᱮᱱᱟ᱾ ᱟᱹᱞᱤᱧ ᱫᱚ ᱚᱸᱰᱮᱱᱤᱡ ᱢᱟᱹᱡᱷᱤ ᱵᱟᱵᱟ ᱠᱟᱱᱟᱞᱤᱧ᱾ ᱛᱮᱦᱮᱧ ᱠᱟᱛᱷᱟ ᱛᱷᱟᱱᱟ ᱫᱷᱟᱹᱵᱤᱡ ᱥᱮᱴᱮᱨ ᱮᱱᱟ᱾ ᱢᱮᱱᱫᱚ 6 ᱛᱟᱹᱨᱤᱠᱷ, ᱡᱟᱦᱟᱸ ᱡᱟᱱᱩᱣᱟᱨᱤ 6 ᱛᱟᱹᱨᱤᱠᱷ ᱦᱚᱸ ᱛᱷᱟᱱᱟ ᱫᱷᱟᱹᱵᱤᱡ ᱥᱮᱴᱮᱨ ᱞᱮᱱᱟ, ᱛᱮᱦᱮᱧ ᱦᱚᱸ ᱥᱮᱴᱮᱨ ᱮᱱᱟ᱾ ᱪᱮᱫᱟᱜ? ᱩᱱ ᱫᱤᱱ ᱨᱮ ᱜᱚᱢᱠᱮ, ᱟᱞᱮ ᱫᱚ ᱢᱤᱫᱴᱟᱝ ᱩᱱᱠᱩ ᱯᱟᱨᱜᱟᱱᱟ ᱧᱩᱛᱩᱢ ᱨᱮ ᱠᱮᱥ ᱞᱮ ᱮᱢ ᱞᱮᱫ ᱛᱟᱦᱮᱸᱫ᱾ ᱦᱤᱥᱟᱹᱵ ᱯᱚᱛᱨᱚ ᱠᱚ 18 ᱵᱚᱨᱥᱚ ᱠᱷᱚᱱ ᱵᱟᱝ ᱠᱚ ᱫᱮᱠᱷᱟᱣ ᱟᱞᱮ ᱠᱟᱱᱟ᱾ ᱟᱫᱚ ᱵᱟᱝ ᱠᱚ ᱫᱮᱠᱷᱟᱣ ᱞᱮᱠᱷᱟᱱ, ᱟᱫᱚ ᱱᱤᱭᱟᱹ ᱫᱷᱟᱣ ᱦᱚᱸ ᱟᱞᱮ ᱦᱤᱥᱟᱹᱵ ᱯᱚᱛᱨᱚ ᱞᱮ ᱠᱚᱭ ᱟᱠᱟᱫ ᱠᱚᱣᱟ᱾ ᱟᱫᱚ ᱤᱱᱟᱹ ᱠᱷᱟᱱ ᱫᱚ ᱦᱤᱥᱟᱹᱵ ᱯᱚᱛᱨᱚ ᱩᱱᱠᱩ ᱵᱟᱝ ᱠᱚ ᱮᱢ ᱫᱟᱲᱮ ᱠᱟᱣᱟ᱾ ᱟᱨ ᱫᱩᱦᱲᱟᱹ ᱱᱩᱠᱩ ᱫᱚ ᱱᱚᱜᱼᱚᱭ ᱛᱮᱦᱮᱧ ᱪᱟᱞᱟᱣ ᱠᱟᱛᱮ ᱴᱟᱣᱩᱱ ᱛᱷᱟᱱᱟ ᱨᱮ ᱟᱨᱦᱚᱸ ᱠᱮᱥ ᱞᱮ ᱮᱢ ᱟᱠᱟᱣᱟᱫ ᱠᱚᱣᱟ ᱢᱮᱱᱛᱮ᱾ ᱱᱚᱣᱟ ᱟᱞᱮ ᱢᱟᱹᱡᱷᱤ ᱠᱚ ᱫᱩᱯᱲᱩᱵ ᱠᱟᱛᱮ ᱜᱮ ᱞᱮ ᱮᱢ ᱟᱠᱟᱣᱟᱫ ᱠᱚᱣᱟ᱾ ᱦᱳᱭ, ᱢᱮᱱᱠᱷᱟᱱ ᱛᱮᱦᱮᱧ ᱡᱟᱦᱟᱸ ᱞᱮᱠᱟ ᱢᱟᱹᱡᱷᱤ ᱢᱚᱦᱚᱞ ᱟᱯᱮ ᱠᱚ, ᱢᱮᱱᱠᱷᱟᱱ ᱛᱮᱦᱮᱧ ᱚᱱᱟ ᱨᱮᱱ ᱦᱚᱸ ᱠᱩᱢᱩᱴ ᱯᱮ ᱛᱟᱦᱮᱸ ᱞᱮᱱ ᱛᱟᱦᱮᱸᱫ, ᱯᱟᱨᱜᱟᱱᱟ ᱢᱚᱦᱚᱞ ᱨᱮᱱ ᱦᱚᱸ᱾ ᱢᱮᱱᱠᱷᱟᱱ ᱛᱮᱦᱮᱧ ᱢᱟᱹᱡᱷᱤ ᱢᱚᱦᱚᱞ ᱛᱮᱭᱟᱨ ᱨᱮᱱᱟᱜ ᱩᱫᱽᱫᱮᱥᱥᱚ ᱪᱮᱫ ᱚᱱᱠᱟ ᱛᱟᱦᱮᱸ ᱞᱮᱱᱟ? ᱩᱫᱽᱫᱮᱥᱥᱚ ᱫᱚ ᱟᱞᱮ ᱫᱚ ᱢᱟᱹᱡᱷᱤ ᱢᱚᱦᱚᱞ ᱫᱚ ᱱᱚᱣᱟ ᱟᱲᱮᱯᱟᱥᱮ ᱨᱮᱱ ᱡᱮᱛᱠᱤ ᱢᱟᱹᱡᱷᱤ ᱜᱮ ᱢᱮᱱᱟᱜ ᱟᱠᱟᱫ ᱞᱮᱭᱟ, ᱩᱱᱠᱩ ᱜᱮ ᱥᱟᱢᱮᱛ ᱟᱹᱰᱤᱜᱟᱱ ᱢᱟᱹᱡᱷᱤ ᱜᱮᱞᱮ ᱫᱩᱲᱩᱵ ᱞᱮᱱᱟ᱾ ᱚᱱᱟ ᱠᱷᱟᱹᱛᱤᱨ ᱛᱮ ᱟᱞᱮ ᱥᱟᱨᱡᱚᱢ ᱜᱤᱨᱟᱹ ᱞᱮ ᱛᱚᱞ ᱞᱮᱫ ᱛᱟᱦᱮᱸᱫ᱾ ᱟᱫᱚ ᱥᱟᱨᱡᱚᱢ ᱜᱤᱨᱟᱹ ᱞᱮ ᱛᱚᱞ ᱠᱮᱫ ᱠᱷᱟᱱ ᱟᱠᱚ ᱦᱚᱸ ᱤᱱᱟᱹ ᱯᱚᱨᱮ ᱞᱤᱯᱷᱞᱮᱴ ᱠᱚᱠᱚ ᱟᱲᱟᱜ ᱠᱮᱜᱼᱟ ᱠᱚ᱾ ᱟᱠᱚ ᱚᱱᱟ ᱯᱟᱨᱜᱟᱱᱟ ᱨᱮᱭᱟᱜ ᱦᱤᱥᱟᱹᱵ ᱵᱟᱝ ᱠᱚ ᱫᱮᱠᱷᱟᱣ ᱫᱟᱲᱮᱭᱟᱜ ᱛᱮ ᱦᱤᱥᱟᱹᱵ ᱯᱚᱛᱨᱚ ᱠᱚᱞᱮ ᱠᱚᱭ ᱠᱚᱣᱟᱞᱮ᱾ ᱚᱱᱟ ᱠᱷᱟᱹᱛᱤᱨ ᱛᱮ ᱩᱱᱠᱩ ᱟᱠᱚ ᱢᱤᱫᱴᱟᱝ ᱫᱩᱯᱲᱩᱵ ᱠᱚ ᱫᱚᱦᱚ ᱞᱮᱜᱼᱟ᱾ ᱟᱫᱚ ᱚᱱᱟ ᱫᱩᱯᱲᱩᱵ ᱨᱮᱫᱚ ᱱᱚᱜᱼᱚᱭ ᱦᱟᱸᱜ ᱠᱚ ᱰᱮᱴ ᱞᱟᱜᱼᱟ, 19-20 ᱠᱚ ᱫᱚᱦᱚ ᱟᱠᱟᱜᱼᱟ᱾ ᱟᱫᱚ ᱚᱸᱰᱮ ᱥᱟᱱᱟᱢ ᱢᱟᱹᱡᱷᱤ ᱠᱚᱦᱚᱸ ᱠᱚ ᱱᱮᱣᱛᱟ ᱟᱠᱟᱫ ᱠᱚᱣᱟ᱾ ᱟᱨ ᱟᱞᱮ ᱡᱚᱠᱷᱚᱱ ᱫᱩᱯᱲᱩᱵ ᱞᱮ ᱫᱚᱦᱚ ᱠᱮᱫ ᱫᱚ, ᱟᱠᱚ ᱫᱚ ᱤᱱᱟᱹ ᱠᱷᱟᱱ ᱟᱞᱮ ᱦᱚᱸᱠᱚ ᱵᱷᱟᱭᱨᱟᱞ ᱟᱠᱟᱫ ᱞᱮᱭᱟ, ᱱᱚᱣᱟ ᱥᱟᱨᱡᱚᱢ ᱜᱤᱨᱟᱹ ᱢᱮᱱᱛᱮ ᱜᱟᱸᱰᱟᱨ ᱠᱚᱠᱚ ᱫᱚᱥ ᱟᱠᱟᱫ ᱞᱮᱭᱟ᱾ ᱟᱫᱚ ᱱᱤᱛᱚᱜ ᱫᱚᱞᱮ ᱠᱷᱚᱡᱚᱜᱼᱟ, ᱜᱟᱯᱟ ᱦᱟᱸᱜ ᱟᱞᱮ ᱞᱮ ᱥᱮᱱᱚᱜᱚᱜᱼᱟ, ᱡᱮᱛᱠᱤ ᱥᱟᱢᱮᱛ ᱱᱚᱣᱟ ᱢᱩᱞᱩᱠ ᱨᱮ ᱢᱮᱱᱟᱜ ᱠᱚᱣᱟ ᱢᱟᱹᱡᱷᱤ ᱠᱚ, ᱱᱩᱠᱩ ᱠᱚ ᱡᱮᱛᱠᱤ ᱠᱚ ᱚᱯᱚᱢᱟᱱ ᱟᱠᱟᱫ ᱠᱚᱣᱟ, ᱚᱱᱟ ᱨᱮᱱᱟᱜ ᱥᱟᱹᱦᱤ ᱩᱛᱛᱚᱨ ᱵᱤᱪᱟᱹᱨ ᱫᱚ ᱦᱟᱸᱜ ᱞᱮ ᱠᱷᱚᱡᱚᱜ ᱠᱟᱱᱟ᱾ ᱟᱨ ᱦᱤᱥᱟᱹᱵ 18 ᱵᱚᱨᱥᱚ ᱠᱷᱚᱱ ᱵᱟᱠᱚ ᱫᱮᱠᱷᱟᱣ ᱟᱠᱟᱫ ᱫᱚ ᱦᱟᱸᱜ, ᱱᱚᱣᱟ ᱦᱚᱸ ᱦᱤᱥᱟᱹᱵ ᱫᱚ ᱦᱟᱸᱜ ᱞᱮ ᱠᱚᱭ ᱠᱚᱜᱮᱭᱟ᱾ ᱦᱤᱥᱟᱹᱵ ᱪᱮᱫᱟᱜ ᱯᱮ ᱠᱚᱭ ᱠᱚᱣᱟ? ᱪᱮᱫᱟᱜ ᱟᱫᱚ ᱞᱟᱹᱠᱛᱤ ᱱᱤᱛᱚᱜ? ᱱᱩᱠᱩ ᱢᱟ ᱵᱤᱱᱟᱹ ᱵᱟᱪᱷᱟᱣ ᱯᱟᱨᱜᱟᱱᱟ ᱠᱟᱱᱟ ᱠᱚ, ᱟᱨ ᱱᱚᱜᱼᱚᱭ ᱟᱹᱱᱤᱡ ᱡᱮᱛᱠᱤ ᱯᱮ ᱫᱤᱱ ᱜᱮᱠᱚ ᱯᱟᱨᱜᱟᱱᱟᱜ ᱠᱟᱱᱟ, ᱦᱤᱥᱟᱹᱵ ᱯᱚᱛᱨᱚ ᱠᱚ ᱡᱚᱛᱚ ᱠᱚ ᱤᱫᱤ ᱪᱟᱵᱟᱭᱮᱜᱼᱟ, ᱟᱫᱚ ᱦᱤᱥᱟᱹᱵ ᱜᱮ ᱵᱟᱝ ᱠᱚ ᱫᱮᱠᱷᱟᱣ ᱟᱞᱮ ᱠᱟᱱᱟ᱾ ᱟᱞᱮ ᱦᱚᱸ ᱟᱠᱚᱣᱟᱜ ᱠᱚᱢᱤᱴᱤ ᱨᱮᱜᱮ ᱞᱮ ᱛᱟᱦᱮᱸ ᱠᱟᱱ ᱛᱟᱦᱮᱸᱫ, ᱟᱞᱮ ᱫᱚ ᱢᱚᱱᱮ ᱢᱚᱱᱮ ᱛᱮ ᱮᱠᱵᱟᱨ ᱠᱚ ᱵᱟᱫ ᱜᱤᱰᱤ ᱠᱮᱫ ᱞᱮᱛᱮ, ᱮᱠᱵᱟᱨ ᱟᱠᱚ ᱮᱠᱞᱟ ᱜᱮ ᱚᱸᱰᱮ ᱫᱚᱠᱚ ᱨᱟᱡᱽᱱᱤᱛᱤ ᱞᱮᱠᱟ ᱠᱚ ᱪᱟᱹᱞᱩ ᱠᱮᱜᱼᱟ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱡᱟᱦᱟᱸ ᱞᱮᱠᱟ ᱱᱚᱣᱟ ᱵᱟᱹᱨᱤᱯᱟᱫᱟ ᱨᱮᱱᱟᱜ ᱡᱟᱦᱟᱸ ᱵᱷᱮᱯᱮᱜᱮᱫ ᱢᱤᱫᱴᱤᱡ ᱧᱮᱞᱚᱜ ᱠᱟᱱᱟ, ᱛᱮᱦᱮᱧ ᱦᱤᱥᱟᱹᱵ ᱵᱟᱝ ᱠᱚ ᱮᱢ ᱟᱠᱟᱫᱼᱟ᱾ ᱢᱮᱱᱫᱚ 18 ᱵᱚᱨᱥᱚ, 2006 ᱥᱟᱞᱮ ᱠᱷᱚᱱᱟᱜ ᱡᱟᱦᱟᱸ ᱞᱮᱠᱟ ᱟᱛᱢᱚ ᱜᱷᱳᱥᱤᱛ ᱯᱟᱨᱜᱟᱱᱟ ᱠᱚ ᱛᱮᱦᱮᱧ ᱱᱚᱣᱟ ᱜᱷᱟᱴ ᱠᱚ ᱪᱟᱹᱞᱩ ᱠᱮᱫᱼᱟ ᱢᱮᱱᱛᱮ ᱱᱩᱠᱩ ᱠᱚ ᱞᱟᱹᱭᱮᱫᱼᱟ, ᱢᱮᱱᱠᱷᱟᱱ ᱦᱤᱥᱟᱹᱵ ᱛᱮᱦᱮᱧ ᱵᱟᱝ ᱠᱚ ᱮᱢ ᱟᱠᱟᱫᱼᱟ᱾ ᱢᱮᱱᱠᱷᱟᱱ ᱦᱤᱥᱟᱹᱵ ᱧᱟᱢ ᱞᱮᱱᱠᱷᱟᱱ ᱫᱚ ᱜᱚᱢᱠᱮ ᱪᱮᱫ ᱚᱱᱠᱟ ᱞᱟᱵᱷ ᱦᱩᱭᱩᱜᱼᱟ? ᱦᱤᱥᱟᱹᱵ ᱫᱚ ᱜᱚᱢᱠᱮ, ᱟᱹᱛᱩ ᱫᱤᱥᱚᱢ ᱨᱮᱦᱚᱸ ᱡᱟᱦᱟᱸ ᱵᱚᱱ ᱵᱷᱮᱡᱟ ᱯᱟᱧᱪᱟᱭᱮᱫᱼᱟ, ᱡᱮᱞᱮᱠᱟ ᱵᱚᱸᱜᱟ ᱵᱩᱨᱩ ᱨᱮ ᱡᱟᱦᱟᱸ ᱜᱮ ᱡᱟᱹᱥᱛᱤᱜᱼᱟ, ᱴᱚᱞᱟ ᱠᱚᱨᱮ ᱡᱮᱢᱛᱤ ᱵᱚᱱ ᱦᱤᱥᱟᱹᱵ ᱠᱚᱵᱚᱱ ᱫᱮᱠᱷᱟᱣ ᱜᱮᱭᱟ, ᱚᱱᱟ ᱫᱚ ᱢᱤᱫᱴᱟᱝ ᱫᱩᱯᱲᱩᱵ ᱵᱚᱱ ᱫᱚᱦᱚᱭᱮᱫᱼᱟ᱾ ᱡᱮᱢᱛᱤ ᱱᱚᱰᱮ ᱦᱚᱸ ᱱᱩᱠᱩ ᱢᱟ ᱡᱮᱦᱮᱛᱩ ᱟᱠᱚ ᱢᱟ ᱟᱠᱚ ᱟᱠᱚ ᱛᱮᱜᱮ ᱠᱚ ᱯᱟᱨᱜᱟᱱᱟ ᱟᱠᱟᱱᱟ, ᱟᱫᱚ ᱡᱮᱦᱮᱛᱩ ᱱᱚᱜᱼᱚᱭ ᱟᱹᱱᱤᱡ ᱜᱷᱟᱴ ᱠᱚᱨᱮ ᱦᱟᱹᱬᱩ ᱠᱚᱭ ᱫᱩᱲᱩᱵ ᱠᱟᱱᱟ, ᱟᱵᱚ ᱡᱟᱹᱛᱨᱤ ᱵᱚᱭᱦᱟ ᱠᱚ ᱚᱥᱩᱵᱤᱫᱷᱟ ᱥᱩᱵᱤᱫᱷᱟ ᱦᱤᱡᱩᱜ ᱥᱮᱱᱚᱜ ᱪᱮᱫ ᱦᱚᱸ ᱵᱟᱝ ᱠᱚ ᱥᱩᱵᱤᱫᱷᱟ ᱫᱟᱲᱮ ᱠᱟᱣᱫᱟ ᱱᱤᱛ ᱫᱷᱟᱹᱵᱤᱡ ᱛᱮᱦᱚᱸ᱾ ᱯᱟᱹᱦᱤᱞ ᱱᱚᱜᱼᱚᱭ ᱟᱹᱱᱤᱡ ᱡᱟᱨᱟ ᱞᱟᱴᱟ ᱛᱟᱦᱮᱸ ᱠᱟᱱᱟ, ᱤᱱᱠᱟᱹ ᱜᱮ ᱡᱟᱨᱟ ᱞᱟᱴᱟ ᱞᱮᱠᱟ ᱜᱮ ᱢᱮᱱᱟᱜᱼᱟ ᱚᱱᱟ ᱜᱷᱟᱴ ᱠᱚᱨᱮ ᱦᱚᱸ᱾ ᱟᱞᱮ ᱢᱚᱱᱮ ᱞᱮ ᱵᱩᱡᱷᱟᱹᱣᱟ ᱱᱚᱜᱼᱚᱭ ᱟᱹᱱᱤᱡ ᱢᱟᱹᱡᱷᱤ ᱠᱚ ᱡᱟᱣᱨᱟ ᱠᱟᱛᱮ ᱡᱚ ᱟᱠᱚ ᱦᱚᱸᱞᱮ ᱦᱚᱦᱚ ᱟᱠᱚᱣᱟ ᱜᱮᱭᱟ ᱢᱮᱱᱛᱮ, ᱟᱫᱚ ᱱᱤᱛ ᱢᱟ ᱟᱠᱚ ᱢᱟ ᱮᱠᱵᱟᱨ ᱟᱨᱦᱚᱸ ᱠᱚ ᱡᱩᱫᱟᱹ ᱠᱮᱫ ᱛᱮ ᱦᱟᱸᱜ ᱟᱨᱦᱚᱸ ᱠᱚ ᱠᱚᱨᱟᱣᱮᱫᱼᱟ᱾ ᱚᱱᱟ ᱠᱷᱟᱹᱛᱤᱨ ᱫᱚ ᱟᱞᱮ ᱫᱚ ᱦᱟᱸᱜ ᱱᱚᱜᱼᱚᱭ ᱦᱟᱸᱜ 27 ᱚᱠᱴᱳᱵᱚᱨ ᱡᱮᱛᱠᱤ ᱢᱟᱹᱡᱷᱤ ᱫᱩᱯᱲᱩᱵ ᱟᱛᱮ ᱜᱤᱨᱟᱹ ᱞᱮ ᱟᱲᱟᱜ ᱟᱠᱟᱫᱼᱟ, ᱚᱸᱰᱮ ᱫᱩᱯᱲᱩᱵ ᱠᱟᱛᱮ ᱦᱟᱸᱜ ᱯᱟᱨᱜᱟᱱᱟ ᱞᱮ ᱵᱟᱪᱷᱱᱟᱣ ᱠᱚᱣᱟ ᱢᱮᱱᱛᱮ᱾ ᱦᱤᱥᱟᱹᱵ ᱵᱟᱝ ᱠᱚ ᱮᱢᱚᱜ ᱠᱷᱟᱱ ᱫᱚ ᱟᱜᱟᱢ ᱫᱤᱱ ᱨᱮ ᱪᱮᱫ ᱯᱚᱫᱚᱠᱷᱮᱯ ᱯᱮ ᱦᱟᱛᱟᱣᱟ? ᱟᱫᱚ ᱱᱩᱠᱩ ᱡᱩᱫᱤ ᱦᱤᱥᱟᱹᱵ ᱵᱟᱠᱚ ᱮᱢᱚᱜᱼᱟ, ᱱᱚᱣᱟ ᱯᱟᱨᱜᱟᱱᱟ ᱫᱚ ᱟᱠᱚ ᱫᱚ ᱱᱚᱣᱟ ᱱᱚᱰᱮ ᱜᱮ ᱵᱟᱞᱮ ᱯᱟᱨᱜᱟᱱᱟ ᱦᱚᱪᱚ ᱟᱠᱚᱣᱟ, ᱴᱳᱴᱟᱞ ᱜᱮ ᱵᱟᱞᱮ ᱯᱟᱨᱜᱟᱱᱟ ᱦᱚᱪᱚ ᱟᱠᱚᱣᱟ᱾ ᱡᱟᱦᱟᱸ ᱫᱤᱥᱚᱢ ᱨᱤᱱ ᱢᱟᱹᱡᱷᱤ ᱜᱚᱢᱠᱮ ᱠᱚ ᱦᱤᱥᱟᱹᱵ ᱞᱮ ᱧᱮᱞᱟ, ᱛᱟᱯᱚᱨᱮ ᱮᱱᱟᱜ ᱜᱮ ᱱᱩᱠᱩᱣᱟᱜ ᱫᱚ ᱯᱟᱨᱜᱟᱱᱟ ᱴᱷᱟᱶ ᱫᱚ ᱱᱚᱰᱮ ᱞᱮ ᱟᱲᱟᱜ ᱟᱠᱚᱣᱟ, ᱟᱨ ᱵᱟᱝᱠᱷᱟᱱ ᱫᱚ ᱴᱳᱴᱟᱞ ᱜᱮ ᱵᱟᱞᱮ ᱟᱲᱟᱜ ᱩᱛᱟᱹᱨ ᱟᱠᱚᱣᱟ᱾ ᱮᱠᱟᱞ, ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱥᱳᱱᱟᱢᱩᱦᱤᱱ ᱡᱟᱝᱵᱟᱦᱟ ᱛᱩᱯᱩᱱᱟᱹᱭ ᱜᱷᱟᱴ ᱢᱮᱱᱟᱜᱼᱟ, ᱢᱮᱱᱠᱷᱟᱱ ᱛᱮᱦᱮᱧ ᱰᱮᱵᱷᱞᱚᱯᱢᱮᱱᱴ ᱪᱮᱫ ᱦᱚᱸ ᱵᱟᱝ ᱦᱩᱭ ᱟᱠᱟᱱᱟ᱾ ᱛᱮᱦᱮᱧ ᱡᱟᱦᱟᱸ ᱞᱟᱴᱟ ᱢᱮᱱᱟᱜᱼᱟ, ᱚᱱᱟ ᱞᱟᱴᱟ ᱜᱮ ᱢᱮᱱᱟᱜᱼᱟ, ᱢᱮᱱᱠᱷᱟᱱ ᱛᱮᱦᱮᱧ ᱡᱟᱦᱟᱸ SDC ᱯᱟᱥᱴᱟ ᱠᱷᱚᱱᱟᱜ ᱥᱮ ITDA ᱯᱟᱥᱴᱟ ᱠᱷᱚᱱᱟᱜ ᱛᱮᱦᱮᱧ ᱜᱮᱴ ᱜᱮ ᱦᱩᱭ ᱟᱠᱟᱱᱟ, ᱢᱮᱱᱠᱷᱟᱱ ᱚᱸᱰᱮ ᱚᱲᱟᱜ ᱦᱩᱭ ᱟᱠᱟᱱᱟ SDC ᱯᱟᱥᱴᱟ ᱠᱷᱚᱱᱟᱜ᱾ ᱢᱮᱱᱠᱷᱟᱱ ᱛᱮᱦᱮᱧ ᱡᱟᱦᱟᱸ ᱛᱤᱱᱟᱹᱜ ᱜᱮ ᱴᱟᱠᱟ ᱚᱸᱰᱮ ᱠᱟᱞᱮᱠᱥᱚᱱᱚᱜ ᱠᱟᱱᱟ, ᱚᱱᱟ ᱴᱟᱠᱟ ᱚᱠᱟ ᱥᱮᱱᱚᱜ ᱠᱟᱱᱟ? ᱥᱮ ᱩᱱᱠᱩ ᱠᱚ ᱵᱷᱤᱛᱤᱨ ᱨᱮ ᱚᱱᱟ ᱠᱚ ᱦᱟᱹᱴᱤᱧ ᱡᱚᱝ ᱠᱟᱱᱟ? ᱢᱮᱱᱠᱷᱟᱱ ᱛᱮᱦᱮᱧ ᱱᱚᱣᱟ ᱠᱚ ᱵᱟᱵᱚᱫ ᱛᱮ ᱟᱵᱚ ᱠᱚ ᱥᱟᱞᱟᱜ ᱛᱮ ᱱᱤᱛᱚᱜ ᱥᱩᱱᱟᱨᱟᱢ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱᱟᱜ ᱠᱟᱛᱷᱟ ᱵᱚᱱ ᱦᱟᱛᱟᱣᱟ᱾ ᱥᱩᱱᱟᱨᱟᱢ ᱜᱚᱢᱠᱮ, ᱛᱮᱦᱮᱧᱟᱜ ᱟᱯᱰᱮᱴ ᱥᱟᱶᱛᱮ ᱪᱮᱫ ᱞᱮᱠᱟᱱᱟᱜ ᱠᱟᱹᱢᱤ ᱦᱚᱨᱟ ᱯᱮ ᱦᱟᱛᱟᱣᱟ? ᱠᱟᱹᱢᱤ ᱦᱚᱨᱟ ᱢᱟ ᱱᱩᱠᱩ ᱡᱚᱠᱷᱚᱱ ᱟᱠᱚ ᱥᱟᱞᱟᱜ ᱵᱟᱨ ᱵᱟᱨ ᱨᱚᱯᱚᱲ ᱦᱩᱭᱩᱜ, ᱱᱤᱛ ᱠᱷᱚᱱ ᱫᱚ ᱵᱟᱝᱟ, ᱵᱚᱨᱥᱚ ᱵᱚᱨᱥᱚ ᱫᱷᱚᱨᱮ, ᱛᱮᱦᱮᱧ ᱠᱷᱚᱱᱟᱜ 12-13 ᱵᱚᱨᱥᱚ ᱢᱟᱲᱟᱝ ᱠᱷᱚᱱᱟᱜ ᱚᱱᱟ ᱠᱚᱢᱤᱴᱤ ᱨᱮ, ᱟᱠᱚᱣᱟᱜ ᱠᱚᱢᱤᱴᱤ ᱥᱟᱞᱟᱜ ᱢᱮᱱᱟᱜ ᱟᱹᱜᱩ ᱞᱮᱭᱟ᱾ ᱦᱤᱥᱟᱹᱵ ᱠᱟᱛᱷᱟ ᱚᱰᱚᱠᱚᱜ ᱠᱷᱟᱱ ᱜᱮ ᱠᱟᱛᱷᱟ ᱠᱚ ᱵᱟᱝ ᱞᱟᱹᱭᱟ, ᱛᱮᱦᱮᱧ ᱫᱚ ᱵᱟᱝᱟ ᱜᱟᱯᱟ᱾ ᱰᱮᱴ ᱦᱚᱸ ᱟᱹᱰᱤ ᱫᱷᱟᱣ ᱦᱤᱥᱟᱹᱵ ᱛᱟᱹᱨᱤᱠᱷ ᱠᱚ ᱮᱢ ᱟᱠᱟᱫᱼᱟ, ᱱᱤᱱᱟᱹᱝ ᱛᱟᱹᱨᱤᱠᱷ ᱵᱚᱱ ᱫᱩᱲᱩᱵᱼᱟ, ᱚᱱᱟ ᱛᱟᱹᱨᱤᱠᱷ ᱥᱮᱴᱮᱨᱚᱜ ᱠᱷᱟᱱ ᱚᱠᱚᱭ ᱫᱚ ᱵᱷᱟᱸᱰᱟᱱ ᱧᱩᱛᱩᱢ ᱛᱮ ᱪᱟᱞᱟᱜ, ᱵᱷᱟᱸᱰᱟᱱ ᱚᱲᱟᱜ ᱛᱟᱦᱮᱱ ᱛᱤᱧᱟᱹ, ᱚᱠᱚᱭ ᱵᱟᱯᱞᱟ ᱧᱩᱛᱩᱢ ᱛᱟᱦᱮᱱᱟ, ᱚᱠᱚᱭ ᱢᱮᱱᱟ ᱵᱷᱩᱵᱽᱱᱮᱥᱚᱨ ᱨᱮ ᱠᱟᱹᱢᱤ ᱢᱮᱱᱟᱜᱼᱟ, ᱱᱚᱝᱠᱟ ᱠᱟᱛᱮ ᱟᱹᱰᱤ ᱠᱟᱛᱷᱟ ᱠᱚ ᱵᱟᱣᱸᱰᱟᱣ ᱤᱫᱤ ᱟᱠᱟᱫᱼᱟ᱾ ᱚᱱᱠᱟ ᱠᱟᱛᱮ ᱦᱚᱸ ᱡᱚᱠᱷᱚᱱ ᱱᱤᱛ ᱦᱟᱹᱨᱤᱡ ᱱᱚᱣᱟ ᱠᱟᱛᱷᱟ ᱥᱮᱴᱮᱨᱮᱱᱟ, ᱦᱤᱥᱟᱹᱵ ᱠᱤᱛᱟᱹᱵ ᱵᱟᱝᱟ, ᱡᱩᱫᱤ ᱦᱤᱥᱟᱹᱵ ᱠᱚᱭ ᱞᱮᱠᱷᱟᱱ ᱫᱚᱠᱚ ᱢᱮᱱᱟ ᱫᱩᱱᱤᱭᱟᱹ ᱠᱚ ᱫᱚᱥᱟ, ᱩᱱᱠᱩ ᱫᱚᱠᱚ ᱢᱟᱛᱟᱞ ᱜᱮᱭᱟ, ᱩᱱᱠᱩ ᱫᱚᱠᱚ ᱴᱟᱣᱴᱚᱨ ᱜᱮᱭᱟ, ᱩᱱᱠᱩ ᱫᱚᱠᱚ ᱮᱱᱴᱤ ᱥᱳᱥᱤᱭᱟᱞ ᱜᱮᱭᱟ᱾ ᱛᱚ ᱱᱚᱜᱼᱚ ᱱᱚᱝᱠᱟ ᱫᱚᱥ ᱠᱟᱛᱮ ᱦᱚᱲ ᱴᱷᱮᱱ ᱟᱞᱮ ᱠᱚ ᱵᱚᱫᱱᱟᱢ ᱨᱮᱱᱟᱜ ᱩᱱᱠᱩ ᱪᱚᱠᱨᱟᱱᱛᱚ ᱠᱚ ᱪᱟᱹᱞᱩ ᱟᱠᱟᱫᱼᱟ, ᱪᱮᱫᱟᱜ ᱥᱮ ᱟᱠᱚᱨᱮᱱ ᱦᱤᱥᱟᱹᱵ ᱠᱤᱛᱟᱹᱵ ᱠᱷᱚᱱ ᱠᱚ ᱵᱟᱧᱪᱟᱣᱜ ᱢᱟ᱾ ᱥᱟᱶᱛᱮ ᱱᱤᱛᱚᱜ ᱞᱮ ᱵᱟᱰᱟᱭᱟ, ᱡᱚᱠᱷᱚᱱ ᱢᱟᱹᱡᱷᱤ ᱠᱚ ᱥᱟᱞᱟᱜ ᱫᱩᱯᱲᱩᱵ ᱠᱟᱛᱮ ᱛᱮᱦᱮᱧ ᱵᱷᱚᱸᱡᱽ ᱫᱤᱥᱚᱢ ᱢᱟᱹᱡᱷᱤ, ᱵᱷᱚᱸᱡᱽ ᱫᱤᱥᱚᱢ ᱡᱟᱦᱟᱸ ᱡᱚᱠᱷᱚᱱ ᱥᱟᱨᱡᱚᱢ ᱜᱤᱨᱟᱹ ᱟᱲᱟᱜ ᱮᱱᱟ, ᱚᱱᱟ ᱜᱤᱨᱟᱹ ᱠᱷᱚᱱ ᱱᱤᱱᱟᱹᱜ ᱞᱮ ᱵᱟᱰᱟᱭ ᱠᱮᱜᱼᱟ, ᱥᱟᱨᱡᱚᱢ ᱜᱤᱨᱟᱹ ᱫᱚ ᱱᱩᱱᱟᱹᱝ ᱠᱮᱴᱮᱡᱟ, ᱪᱮᱫᱟᱜ ᱥᱮ ᱥᱟᱨᱡᱚᱢ ᱫᱟᱨᱮ ᱫᱚ ᱟᱵᱚ ᱫᱚ, ᱢᱟᱱᱮ, ᱢᱟᱹᱡᱷᱤ ᱠᱚᱫᱚ ᱥᱟᱨᱡᱚᱢ ᱫᱟᱨᱮ ᱵᱚᱱ ᱢᱮᱛᱟ ᱠᱚᱣᱟ, ᱟᱨ ᱥᱟᱨᱡᱚᱢ ᱡᱚᱠᱷᱚᱱ ᱵᱚᱸᱜᱟ ᱵᱩᱨᱩ ᱥᱮ ᱢᱟᱨᱟᱝ ᱵᱩᱨᱩ ᱥᱮᱵᱟ ᱦᱚᱲ ᱠᱟᱱᱟ ᱵᱚᱱ, ᱛᱚ ᱚᱸᱰᱮ ᱠᱷᱚᱱ ᱥᱮᱴᱮᱨᱮᱱᱟ᱾ ᱱᱩᱠᱩ ᱠᱚᱫᱚ ᱡᱟᱦᱟᱸ ᱯᱟᱨᱜᱟᱱᱟ ᱠᱚ ᱞᱟᱹᱭᱩᱜ ᱠᱟᱱᱟ, ᱟᱹᱛᱩ ᱫᱤᱥᱚᱢ ᱨᱮᱫᱚ ᱚᱠᱚᱭ ᱢᱟᱹᱡᱷᱤ ᱦᱚᱯᱚᱱ ᱦᱚᱸᱠᱚ ᱵᱟᱝ ᱠᱟᱱᱟ, ᱟᱨ ᱩᱱᱠᱩ ᱱᱚᱰᱮ ᱠᱚ ᱯᱟᱨᱜᱟᱱᱟ ᱟᱠᱟᱱᱟ᱾ ᱛᱚ ᱱᱚᱣᱟ ᱫᱚ ᱫᱤᱥᱚᱢ ᱢᱟᱹᱡᱷᱤ ᱜᱟᱯᱟ ᱠᱚ ᱵᱤᱪᱟᱹᱨᱟ ᱡᱮ ᱵᱤᱱᱟᱹ ᱢᱟᱹᱡᱷᱤ ᱦᱚᱯᱚᱱ ᱛᱮ ᱱᱚᱰᱮ ᱠᱚ ᱯᱟᱨᱜᱟᱱᱟ ᱫᱟᱲᱮᱭᱟᱜᱼᱟ ᱠᱤ, ᱥᱮ ᱱᱚᱝᱠᱟ ᱟᱵᱚᱣᱟᱜ ᱥᱤᱥᱴᱮᱢ ᱢᱮᱱᱟᱜᱼᱟ᱾ ᱠᱟᱛᱷᱟ ᱢᱟ ᱟᱸᱡᱚᱢ ᱠᱟᱱᱟ, ᱚᱠᱚᱭ ᱢᱟᱹᱡᱷᱤ ᱦᱚᱯᱚᱱ ᱦᱩᱭ ᱠᱚᱜᱼᱟ, ᱢᱟᱹᱡᱷᱤ ᱠᱚ ᱦᱩᱭ ᱠᱚᱜᱼᱟ, ᱱᱚᱝᱠᱟᱱ ᱦᱚᱲ ᱠᱚ ᱯᱟᱨᱜᱟᱱᱟᱜᱼᱟ᱾ ᱛᱚ ᱚᱱᱟ ᱥᱟᱞᱟᱜ ᱛᱮ ᱛᱟᱦᱚᱞᱮ ᱮᱱᱴᱤ ᱥᱳᱥᱤᱭᱟᱞ ᱚᱠᱚᱭ ᱠᱟᱱᱟ ᱠᱚ ᱟᱨ ᱜᱟᱱᱰᱟᱨ ᱚᱠᱚᱭ ᱠᱟᱱᱟ ᱠᱚ, ᱱᱚᱣᱟ ᱫᱤᱥᱚᱢ ᱦᱚᱲ ᱠᱚ ᱵᱤᱪᱟᱹᱨᱟ᱾ ᱟᱞᱮ ᱠᱚ ᱢᱟᱹᱡᱷᱤ ᱠᱚ ᱛᱩᱞᱩᱡ ᱛᱮ, 12 ᱢᱟᱹᱡᱷᱤ ᱛᱩᱞᱩᱡ ᱛᱮ ᱡᱟᱦᱟᱸ ᱥᱟᱨᱡᱚᱢ ᱜᱤᱨᱟᱹ ᱠᱚ ᱛᱚᱞ ᱟᱠᱟᱫ, ᱱᱩᱠᱩ ᱮᱱᱴᱤ ᱥᱳᱥᱤᱭᱟᱞ ᱠᱚ ᱫᱚᱥ ᱟᱠᱟᱫ ᱠᱚᱣᱟ᱾ ᱛᱟᱦᱚᱞᱮ ᱱᱚᱰᱮ ᱠᱷᱚᱱ ᱵᱟᱲᱟᱭᱚᱜ ᱠᱟᱱᱟ, ᱱᱩᱠᱩ ᱫᱚ ᱡᱮᱦᱮᱛᱩ ᱟᱹᱛᱩ ᱫᱤᱥᱚᱢ ᱨᱮ ᱡᱟᱦᱟᱸ ᱢᱤᱫᱴᱟᱝ, ᱢᱟᱱᱮ, ᱡᱟᱦᱮᱨ ᱜᱟᱲ ᱥᱟᱱᱛᱟᱲ ᱫᱚᱠᱚ ᱵᱟᱝ ᱠᱟᱱᱟ, ᱚᱱᱟ ᱠᱷᱟᱹᱛᱤᱨ ᱜᱮ ᱛᱚ ᱢᱟᱹᱡᱷᱤ ᱠᱚᱫᱚ ᱠᱚ ᱵᱟᱲᱟᱭᱟ ᱮᱱᱴᱤ ᱥᱳᱥᱤᱭᱟᱞ᱾ ᱪᱮᱫᱟᱜ ᱥᱮ ᱢᱤᱫᱴᱟᱝ ᱴᱟᱣᱩᱱ ᱨᱮ ᱢᱮᱱᱟᱜ ᱠᱚᱣᱟ, ᱤᱝᱞᱤᱥ ᱨᱚᱲ ᱠᱚ ᱪᱮᱫ ᱟᱠᱟᱫᱼᱟ, ᱪᱟᱹᱠᱨᱤ ᱟᱠᱟᱫᱼᱟ ᱠᱚ, ᱚᱱᱟᱛᱮ ᱯᱟᱞᱮ ᱟᱫᱚ ᱮᱱᱴᱤ ᱥᱳᱥᱤᱭᱟᱞ ᱪᱮᱫ ᱠᱟᱱᱟ ᱚᱱᱟ ᱦᱚᱸ ᱵᱟᱞᱮ ᱵᱩᱡᱷᱟᱹᱣ ᱴᱷᱤᱠ ᱟᱠᱟᱫᱼᱟ᱾ ᱚᱱᱟᱛᱮ ᱯᱟᱞᱮ ᱢᱟᱹᱡᱷᱤ ᱠᱚᱫᱚ ᱟᱹᱣᱨᱤ ᱞᱮ ᱞᱚᱞᱚᱜᱼᱟ᱾ ᱟᱫᱚ ᱠᱤᱪᱷᱩ ᱵᱷᱟᱥᱟ ᱠᱟᱱᱟ, ᱚᱯᱚᱫᱟᱨᱛᱷᱚ ᱞᱮᱠᱟᱱᱟᱜ, ᱚᱱᱟ ᱪᱮᱫ ᱠᱚᱪᱚ ᱚᱱᱟ ᱡᱟᱭᱦᱳᱠ ᱚᱱᱟ ᱠᱚ ᱱᱟᱥᱮ ᱱᱟᱥᱮ ᱞᱮ ᱵᱩᱡᱷᱟᱹᱣᱮᱫᱼᱟ, ᱛᱚᱵᱮᱱᱟ ᱠᱟᱹᱴᱤᱡ ᱨᱟᱸᱜᱟᱜ ᱠᱟᱱᱟᱞᱮ᱾ ᱵᱟᱠᱷᱟᱱ ᱫᱚ ᱛᱮᱦᱮᱧ ᱛᱷᱟᱱᱟ ᱛᱮ ᱠᱟᱛᱷᱟ ᱥᱮᱴᱮᱨ ᱮᱱᱟ, ᱢᱮᱱᱠᱷᱟᱱ ᱪᱮᱫ ᱯᱨᱚᱛᱤᱥᱨᱩᱛᱤ ᱛᱮᱦᱮᱧ ᱮᱢᱟᱜ ᱯᱮᱭᱟ ᱛᱷᱟᱱᱟ ᱵᱟᱹᱵᱩ? ᱛᱷᱟᱱᱟ ᱨᱮ ᱟᱞᱮ ᱱᱚᱣᱟ ᱜᱮᱞᱮ ᱚᱞ ᱞᱮᱜᱼᱟ, ᱟᱨ ᱱᱤᱛ ᱠᱷᱚᱱ ᱫᱚ ᱵᱟᱝᱟ, ᱱᱚᱣᱟ ᱞᱟᱦᱟ ᱨᱮᱦᱚᱸ FIR ᱮᱢ ᱞᱮᱱᱟ 6/1/2024 ᱡᱟᱱᱩᱣᱟᱨᱤ ᱨᱮ᱾ ᱩᱱ ᱡᱚᱠᱷᱚᱱ ᱚᱞ ᱠᱟᱛᱮ ᱠᱚ ᱮᱢ ᱞᱮᱜᱼᱟ ᱡᱮ ᱟᱞᱮ 10/1/2024 ᱥᱩᱫᱷᱟᱹ ᱦᱤᱥᱟᱹᱵ ᱞᱮ ᱮᱢᱚᱜᱼᱟ, ᱠᱤᱱᱛᱩ ᱱᱤᱛ ᱦᱟᱹᱵᱤᱡ ᱟᱠᱚᱣᱟᱜ ᱛᱟᱹᱨᱤᱠᱷ ᱵᱟᱝ ᱥᱮᱴᱮᱨ ᱠᱟᱱᱟ, ᱵᱟᱠᱚ ᱮᱢ ᱫᱟᱲᱮ ᱠᱟᱣᱫᱟ᱾ ᱚᱱᱟ ᱠᱷᱟᱹᱛᱤᱨ ᱡᱚᱠᱷᱚᱱ ᱱᱤᱭᱟᱹ ᱫᱷᱟᱣ ᱟᱞᱮ ᱢᱤᱴᱤᱝ ᱡᱚᱠᱷᱚᱱ 27 ᱛᱟᱹᱨᱤᱠᱷ ᱞᱮ ᱦᱚᱦᱚ ᱠᱮᱜᱼᱟ, ᱚᱱᱟ ᱢᱟᱲᱟᱝ ᱨᱮ ᱱᱚᱣᱟ ᱢᱤᱴᱤᱝ ᱠᱚ ᱵᱷᱚᱸᱰᱩᱨ ᱞᱟᱹᱜᱤᱫ ᱟᱨ ᱚᱱᱟ ᱦᱤᱥᱟᱹᱵ ᱠᱷᱚᱱ ᱠᱚ ᱵᱚᱫᱚᱞᱚᱜ ᱞᱟᱹᱜᱤᱫ ᱟᱠᱚ ᱚᱱᱟ ᱢᱟᱲᱟᱝ ᱨᱮ ᱢᱤᱴᱤᱝ ᱠᱚ ᱦᱚᱦᱚ ᱠᱮᱜᱼᱟ ᱟᱨ ᱫᱩᱱᱤᱭᱟᱹ ᱡᱟᱠ ᱟᱞᱮ ᱫᱚ ᱜᱟᱱᱰᱟᱨ ᱮᱱᱴᱤ ᱥᱳᱥᱟᱞ ᱢᱮᱱ ᱠᱟᱛᱮ ᱠᱚ ᱮᱢ ᱠᱮᱜᱼᱟ᱾ ᱚᱱᱟ ᱠᱷᱟᱹᱛᱤᱨ ᱛᱮᱦᱮᱧ ᱛᱷᱟᱱᱟ ᱞᱮ ᱪᱟᱞᱟᱣᱟ᱾ ᱛᱷᱟᱱᱟ ᱨᱮ IIC ᱥᱟᱞᱟᱜ ᱱᱚᱣᱟ ᱜᱮ ᱛᱮᱦᱮᱧ ᱠᱟᱛᱷᱟ ᱛᱚᱯᱟᱜ ᱮᱱᱟ᱾ 19 ᱟᱨ 20 ᱫᱚ ᱦᱤᱥᱟᱹᱵ ᱠᱤᱛᱟᱹᱵ ᱟᱨ ᱱᱚᱣᱟ ᱡᱚᱠᱷᱚᱱ ᱢᱟᱹᱡᱷᱤ ᱠᱚ ᱮᱱᱴᱤ ᱥᱳᱥᱤᱭᱟᱞ ᱜᱟᱱᱰᱟᱨ ᱠᱚ ᱧᱩᱛᱩᱢ ᱟᱠᱟᱫ ᱠᱚᱣᱟ, ᱱᱚᱣᱟ ᱜᱮ ᱵᱤᱪᱟᱹᱨ ᱯᱮ ᱢᱮᱱᱛᱮ ᱢᱮᱛᱟ ᱞᱮᱭᱟ᱾ ᱟᱨ 27 ᱛᱟᱹᱨᱤᱠᱷ ᱫᱚ ᱢᱟᱹᱡᱷᱤ ᱯᱟᱨᱜᱟᱱᱟ ᱵᱟᱪᱷᱟᱣ ᱠᱚᱯᱮ ᱢᱮᱱᱛᱮ ᱱᱤᱭᱟᱹ ᱜᱮ ᱠᱟᱛᱷᱟ ᱛᱚᱯᱟᱜ ᱟᱠᱟᱱᱟ᱾ ᱛᱚ ᱟᱠᱚ ᱥᱟᱞᱟᱜ ᱵᱟᱝ, ᱟᱠᱚ ᱡᱩᱫᱤ ᱯᱟᱨᱜᱟᱱᱟ ᱠᱚ ᱵᱟᱪᱷᱟᱣ ᱠᱚᱣᱟ, ᱢᱮᱱᱠᱷᱟᱱ ᱪᱮᱫ ᱞᱮᱠᱟᱱᱟᱜ ᱯᱚᱫᱚᱠᱷᱮᱯ ᱯᱮ ᱦᱟᱛᱟᱣᱟ ᱟᱯᱮ? ᱟᱠᱚ ᱫᱚ ᱪᱮᱫ ᱞᱮᱠᱟ ᱛᱮᱠᱚ ᱵᱟᱪᱷᱟᱣ ᱠᱚᱣᱟ ᱥᱮ ᱟᱞᱮ ᱪᱮᱫ ᱞᱮᱠᱟ ᱛᱮᱞᱮ ᱵᱟᱪᱷᱟᱣ ᱠᱚᱣᱟ? ᱫᱤᱥᱚᱢ ᱢᱟᱹᱡᱷᱤ ᱡᱟᱦᱟᱸ ᱠᱚ ᱨᱟᱭᱟ, ᱫᱤᱥᱚᱢ ᱢᱟᱹᱡᱷᱤ ᱡᱚᱠᱷᱚᱱ ᱦᱤᱥᱟᱹᱵ ᱠᱤᱛᱟᱹᱵ ᱵᱟᱠᱚ ᱮᱢᱟ, ᱟᱠᱚ ᱱᱤᱡᱮ ᱠᱚ ᱞᱟᱹᱭᱮᱜᱼᱟ 2006 ᱠᱷᱚᱱ ᱱᱚᱣᱟ ᱜᱷᱟᱴ ᱠᱚ ᱯᱚᱨᱤᱪᱟᱞᱚᱱᱟᱭᱟ, ᱟᱨ ᱚᱱᱟ ᱦᱚᱸ ᱞᱟᱹᱭᱮᱜᱼᱟ ᱠᱚ ᱠᱷᱩᱫ ᱡᱚᱠᱷᱚᱱ ᱵᱮᱝᱠ ᱵᱟᱞᱟ ᱚᱱᱟ ᱨᱤᱱᱤᱡ ᱯᱚᱨᱤᱪᱟᱞᱚᱱᱟ ᱫᱟᱭᱤᱛᱛᱚ ᱢᱮᱱᱟᱭᱟ, ᱛᱮᱬᱩ ᱵᱮᱝᱠ ᱨᱮ ᱵᱟᱞᱟ ᱫᱚ ᱵᱟᱲᱟᱭᱟ ᱦᱤᱥᱟᱹᱵ ᱠᱤᱛᱟᱹᱵ ᱪᱮᱫ ᱠᱚ ᱢᱮᱛᱟᱜᱼᱟ, ᱪᱮᱫ ᱞᱮᱠᱟ ᱠᱚ ᱫᱚᱦᱚᱭᱟ᱾ ᱛᱮᱬᱩ ᱵᱷᱟᱹᱵᱤᱭᱮᱜᱼᱟ ᱞᱮ ᱯᱟᱞᱮ ᱟᱹᱰᱤ ᱱᱟᱯᱟᱭ ᱛᱮ ᱜᱟᱯᱟ ᱦᱤᱥᱟᱹᱵ ᱠᱤᱛᱟᱹᱵ ᱠᱚ ᱮᱢᱚᱜᱼᱟ, ᱡᱚᱠᱷᱚᱱ 18 ᱵᱚᱨᱥᱚ ᱵᱟᱠᱚ ᱮᱢ ᱟᱠᱟᱫ, ᱠᱚᱢ ᱥᱮ ᱵᱚᱞᱮ ᱵᱷᱟᱹᱵᱤᱭᱮᱜᱼᱟ 19 ᱟᱨ 20 ᱫᱚ 18 ᱜᱷᱚᱱᱴᱟ ᱵᱷᱤᱛᱨᱤ ᱨᱮ ᱧᱟᱢᱚᱜ ᱠᱟᱱᱟ, ᱦᱩᱭᱛᱚ ᱠᱚ ᱮᱢ ᱫᱟᱲᱮᱭᱟᱜ ᱜᱮᱭᱟ, ᱛᱚ ᱚᱱᱟ ᱜᱮᱞᱮ ᱛᱟᱺᱜᱤ ᱟᱠᱟᱫᱼᱟ᱾ ᱡᱩᱫᱤ ᱜᱟᱯᱟ ᱯᱟᱨᱜᱟᱱᱟ ᱠᱚ ᱵᱟᱪᱷᱚᱱᱚᱜ ᱠᱷᱟᱱ ᱫᱚ ᱪᱮᱫ ᱯᱚᱫᱚᱠᱷᱮᱯ? ᱯᱟᱨᱜᱟᱱᱟ ᱫᱚ ᱚᱠᱟ ᱞᱮᱠᱟ ᱵᱟᱪᱷᱚᱱᱚᱜᱼᱟ, ᱢᱟᱱᱮ ᱱᱚᱣᱟ ᱢᱟ ᱵᱤᱪᱟᱹᱨᱚᱜᱼᱟ ᱥᱮ᱾ ᱢᱟᱹᱡᱷᱤ ᱠᱚ ᱜᱟᱱᱰᱟᱨ ᱠᱟᱱᱟ᱾ ᱢᱟᱱᱮ ᱩᱱᱠᱩ ᱦᱚᱸ ᱡᱟᱦᱟᱸ ᱞᱮᱠᱟ ᱯᱟᱨᱜᱟᱱᱟ ᱠᱚ ᱵᱟᱪᱷᱚᱱ ᱠᱚᱣᱟ, ᱟᱯᱮ ᱦᱚᱸ ᱯᱟᱨᱜᱟᱱᱟ ᱯᱮ ᱵᱟᱪᱷᱚᱱ ᱠᱚᱣᱟ, ᱢᱮᱱᱠᱷᱟᱱ ᱛᱮᱦᱮᱧ ᱵᱟᱨ ᱯᱟᱥᱴᱟ ᱨᱮ ᱯᱟᱨᱜᱟᱱᱟ ᱱᱟᱜ ᱯᱮ ᱛᱟᱦᱮᱱᱟ᱾ ᱯᱟᱨᱜᱟᱱᱟ ᱠᱚ ᱵᱟᱪᱷᱚᱱ ᱦᱩᱭ ᱫᱟᱲᱮᱭᱟᱜᱼᱟ ᱩᱱᱠᱩ ᱟᱨ ᱟᱞᱮ, ᱪᱮᱫᱟᱜ ᱥᱮ ᱟᱞᱮ ᱦᱚᱸᱞᱮ ᱪᱟᱞᱟᱜ ᱠᱟᱱ ᱜᱮᱭᱟ᱾ ᱡᱚᱠᱷᱚᱱ ᱦᱤᱥᱟᱹᱵ ᱠᱤᱛᱟᱹᱵ ᱛᱚᱯᱟᱜᱚᱜᱼᱟ, ᱱᱩᱠᱩ ᱢᱟᱹᱡᱷᱤ ᱠᱚ ᱜᱟᱱᱰᱟᱨ ᱢᱮᱱ ᱠᱟᱜ, ᱚᱱᱟ ᱨᱮᱭᱟᱜ ᱵᱤᱪᱟᱹᱨ ᱛᱚᱯᱟᱜᱚᱜᱼᱟ᱾ ᱛᱚ ᱱᱤᱭᱟᱹ ᱞᱟᱦᱟᱨᱮ ᱟᱹᱵᱤᱱᱟᱜ ᱪᱮᱱᱮᱞ ᱨᱮᱜᱮ ᱵᱷᱚᱸᱡᱽ ᱫᱤᱥᱚᱢ ᱯᱟᱨᱜᱟᱱᱟ ᱢᱚᱦᱚᱞ ᱞᱤᱧ ᱜᱚᱰᱮᱛ ᱮ ᱞᱟᱹᱭ ᱠᱟᱜᱼᱟ, ᱯᱟᱨᱜᱟᱱᱟ ᱚᱱᱠᱟᱱ ᱠᱚ ᱦᱩᱭ ᱫᱟᱲᱮᱭᱟᱜᱼᱟ ᱠᱚ, ᱢᱟᱹᱡᱷᱤ ᱦᱚᱯᱚᱱ ᱦᱩᱭ ᱫᱟᱲᱮᱭᱟᱜᱼᱟ, ᱢᱟᱹᱡᱷᱤ ᱦᱚᱸ ᱦᱩᱭ ᱫᱟᱲᱮᱭᱟᱜᱼᱟ᱾ ᱛᱚ ᱦᱩᱭᱩᱜᱼᱟ, ᱢᱟᱱᱮ ᱢᱟᱹᱡᱷᱤ ᱵᱟᱵᱟ ᱡᱟᱦᱟᱸᱭ ᱥᱩᱡᱩᱜ ᱥᱟᱠᱟᱢ ᱩᱱᱤ ᱢᱟᱹᱡᱷᱤ ᱫᱟᱲᱮᱭᱟᱜᱼᱟ, ᱠᱤᱱᱛᱩ ᱱᱤᱛᱚᱜ ᱡᱟᱦᱟᱸᱭ ᱯᱟᱨᱜᱟᱱᱟ ᱠᱚ ᱞᱟᱹᱭ ᱠᱟᱜᱼᱟ ᱠᱚ ᱛᱟᱦᱮᱱᱟᱠᱚ ᱢᱮᱱᱛᱮ, ᱱᱚᱣᱟ ᱫᱚ ᱠᱳᱱᱳ ᱪᱟᱹᱠᱨᱤ ᱵᱟᱝ ᱠᱟᱱᱟ, ᱯᱚᱫᱚᱵᱤ ᱵᱟᱝ ᱠᱟᱱᱟ, ᱡᱮ ᱥᱚᱢᱚᱭ ᱥᱚᱢᱚᱭ ᱨᱤᱴᱟᱭᱟᱨᱚᱜᱼᱟᱭ᱾ ᱛᱚ ᱩᱱᱠᱩ ᱞᱮ ᱵᱟᱰᱟᱭ ᱠᱮᱜᱼᱟ ᱯᱚᱨᱮ ᱱᱚᱜᱼᱚᱭ ᱞᱤᱧ ᱞᱟᱹᱭ ᱟᱹᱵᱤᱱ ᱠᱟᱱᱟ, ᱛᱚ ᱥᱟᱨᱡᱚᱢ ᱜᱤᱨᱟᱹ ᱛᱮᱦᱮᱧ ᱠᱷᱚᱵᱚᱨᱮ ᱟᱹᱜᱩ ᱠᱟᱜᱼᱟ, ᱱᱩᱠᱩ ᱫᱚ ᱠᱳᱱᱳᱥᱤ ᱢᱟᱹᱡᱷᱤ ᱦᱚᱯᱚᱱ ᱠᱚ ᱵᱟᱝ ᱠᱟᱱᱟ, ᱥᱮ ᱠᱳᱱᱳᱥᱤ ᱡᱟᱦᱮᱨ ᱫᱟᱨᱮ ᱵᱩᱴᱟᱹ ᱨᱮᱱ ᱦᱚᱯᱚᱱ ᱫᱚᱠᱚ ᱵᱟᱝ ᱠᱟᱱᱟ᱾ ᱥᱟᱶᱛᱮ ᱱᱚᱣᱟ ᱦᱚᱸ ᱟᱸᱡᱚᱢᱚᱜ ᱠᱟᱱᱟ ᱡᱮ ᱵᱟᱹᱨᱱᱤᱜᱷᱟᱴ ᱨᱤᱱᱤᱡ ᱢᱟᱹᱡᱷᱤ ᱵᱟᱭ ᱞᱟᱹᱭᱮᱜᱼᱟ, ᱱᱚᱣᱟ ᱫᱚ ᱤᱧᱟᱹᱜ ᱜᱷᱟᱴ ᱠᱟᱱᱟ᱾ ᱱᱚᱣᱟ ᱜᱷᱟᱴ ᱫᱚ ᱯᱚᱨᱤᱪᱟᱞᱚᱱᱟ ᱟᱠᱟᱱᱟ ᱱᱚᱰᱮ ᱠᱟᱲᱤᱠᱟᱯᱩᱨ ᱠᱷᱚᱱᱟᱜ, ᱛᱮᱦᱮᱧ ᱜᱩᱨᱩ ᱜᱚᱢᱠᱮ ᱠᱚ ᱱᱚᱣᱟ ᱜᱷᱟᱴ ᱨᱮᱱ ᱯᱟᱨᱜᱟᱱᱟ ᱠᱚ ᱛᱟᱦᱮᱸ ᱠᱟᱱᱟ᱾ ᱟᱨ ᱡᱚᱠᱷᱚᱱ ᱞᱟᱹᱭ ᱦᱩᱭᱩᱜ ᱠᱟᱱᱟ ᱥᱳᱱᱟᱜᱷᱟᱴ ᱢᱩᱦᱤ ᱜᱷᱟᱴ ᱨᱤᱱᱤᱡ ᱢᱟᱹᱡᱷᱤ ᱵᱟᱵᱟ, ᱩᱱᱤᱭᱟᱜ ᱡᱟᱦᱮᱨ ᱫᱟᱨᱮ ᱵᱟᱹᱱᱩᱜ, ᱩᱱᱤ ᱪᱮᱫ ᱞᱮᱠᱟᱛᱮ ᱢᱟᱹᱡᱷᱤ ᱵᱟᱵᱟ ᱟᱭ? ᱱᱚᱣᱟ ᱫᱤᱥᱚᱢ ᱦᱚᱲ ᱜᱟᱯᱟ ᱠᱚ ᱵᱤᱪᱟᱹᱨᱟ, ᱩᱱᱤ ᱫᱚ ᱢᱟᱹᱡᱷᱤ ᱦᱩᱭ ᱫᱟᱲᱮᱭᱟᱜᱼᱟ ᱥᱮ ᱵᱟᱭ ᱦᱩᱭ ᱫᱟᱲᱮᱭᱟᱜᱼᱟ ᱢᱮᱱᱛᱮ᱾ ᱮᱠᱟᱞ, ᱦᱩᱰᱤᱧ ᱢᱟᱪᱷᱟ ᱡᱤᱨᱟᱹᱣ ᱛᱟᱭᱚᱢ ᱟᱨᱵᱚᱱ ᱨᱚᱯᱚᱲᱟ ᱵᱟᱹᱲᱛᱤ ᱠᱟᱛᱷᱟ᱾ ᱢᱮᱱᱠᱷᱟᱱ ᱛᱮᱦᱮᱧ ᱡᱟᱦᱟᱸ ᱯᱟᱨᱜᱟᱱᱟ ᱢᱚᱦᱚᱞ ᱯᱟᱥᱴᱟ ᱠᱷᱚᱱᱟᱜ ᱡᱟᱦᱟᱸ ᱢᱚᱦᱚᱞ ᱯᱟᱨᱜᱟᱱᱟ ᱢᱮᱱᱟᱭᱟ ᱥᱚᱱᱟᱛᱚᱱ ᱢᱩᱨᱢᱩ ᱜᱚᱢᱠᱮ ᱛᱟᱹᱠᱤᱱ ᱪᱮᱫ ᱠᱤᱱ ᱞᱟᱹᱭ ᱦᱚᱪᱚ ᱟᱠᱟᱫ, ᱚᱱᱟ ᱟᱸᱡᱚᱢ ᱛᱟᱭᱚᱢ ᱟᱨᱵᱚᱱ ᱨᱚᱯᱚᱲᱟ ᱵᱟᱹᱲᱛᱤ ᱠᱟᱛᱷᱟ᱾ ᱟᱹᱞᱤᱧ ᱫᱚ ᱥᱚᱱᱟᱛᱚᱱ ᱢᱩᱨᱢᱩ, ᱢᱚᱦᱚᱞ ᱯᱟᱨᱜᱟᱱᱟ, ᱵᱷᱚᱸᱡᱽ ᱫᱤᱥᱚᱢ ᱯᱟᱨᱜᱟᱱᱟ ᱢᱚᱦᱚᱞ᱾ ᱟᱫᱚ ᱜᱚᱢᱠᱮ, ᱛᱮᱦᱮᱧ ᱪᱮᱫ ᱱᱟᱹᱯᱤᱛ ᱛᱮᱦᱮᱧ ᱱᱚᱣᱟ ᱛᱷᱟᱱᱟ ᱨᱮ ᱥᱤᱫᱷᱟᱹ ᱵᱚᱱ ᱥᱮᱴᱮᱨ ᱞᱮᱱᱟ ᱛᱚ? ᱦᱚᱸ, ᱱᱚᱰᱮ ᱫᱚᱵᱚᱱ ᱥᱮᱴᱮᱨ ᱮᱱᱟ, IIC phone ᱟᱫ ᱞᱤᱧᱟ᱾ ᱟᱫᱚ ᱱᱚᱜᱼᱚ ᱱᱚᱝᱠᱟ ᱠᱟᱛᱷᱟ, ᱠᱟᱹᱴᱤᱡ ᱦᱮᱡ ᱧᱚᱜᱚᱜ ᱵᱤᱱ, ᱠᱟᱹᱢᱤ ᱢᱮᱱᱟᱜᱼᱟ᱾ ᱟᱫᱚ ᱚᱱᱟ ᱦᱤᱥᱟᱹᱵ ᱛᱮᱞᱤᱧ ᱦᱮᱡ ᱮᱱ ᱯᱚᱨᱮ ᱱᱚᱰᱮ ᱚᱠᱟ ᱜᱟᱞᱢᱟᱨᱟᱣ ᱦᱩᱭᱱᱟ ᱡᱮ ᱵᱷᱚᱸᱡᱽ ᱫᱤᱥᱚᱢ ᱯᱟᱨᱜᱟᱱᱟ ᱢᱚᱦᱚᱞ ᱧᱩᱛᱩᱢ ᱛᱮ ᱢᱤᱫᱴᱟᱝ FIR ᱛᱟᱦᱮᱸ ᱞᱮᱱᱟ ᱦᱤᱥᱟᱹᱵ ᱠᱤᱛᱟᱹᱵ ᱞᱟᱹᱜᱤᱫ᱾ ᱚᱱᱟᱜᱮ IIC ᱢᱮᱱ ᱠᱮᱜᱼᱟ, ᱱᱚᱣᱟ ᱠᱟᱹᱴᱤᱡ ᱡᱟᱦᱟᱸ ᱞᱮᱠᱟ ᱥᱚᱢᱟᱫᱷᱟᱱ ᱠᱟᱜ ᱢᱮ᱾ ᱜᱟᱯᱟᱞᱢᱟᱨᱟᱣ ᱤᱭᱟᱹᱛᱮ ᱢᱤᱫᱴᱮᱱ ᱱᱤᱡᱮ ᱱᱤᱡᱮ ᱵᱷᱤᱛᱤᱨ ᱨᱮ ᱪᱮᱫᱟᱜ ᱢᱟᱱᱮ ᱱᱚᱝᱠᱟ ᱢᱚᱛᱟᱱᱛᱚᱨ ᱢᱚᱱᱟᱱᱛᱚᱨ ᱛᱟᱦᱮᱱᱟ, ᱚᱱᱟ ᱜᱮ ᱥᱚᱢᱟᱫᱷᱟᱱ ᱢᱟ ᱵᱮᱥ ᱵᱮᱥᱛᱮ, ᱟᱨ ᱥᱚᱢᱟᱡᱽ ᱦᱤᱥᱟᱹᱵ ᱛᱮ ᱡᱚᱛᱚ ᱦᱚᱲ ᱡᱮᱢᱛᱤ ᱵᱮᱥ ᱨᱮᱜᱮ ᱛᱟᱦᱮᱱ ᱯᱮ, ᱤᱱᱟᱹᱜᱮ ᱠᱟᱛᱷᱟ ᱫᱚ᱾ ᱜᱚᱢᱠᱮ, ᱱᱚᱣᱟ ᱫᱚ ᱯᱩᱭᱞᱩ ᱵᱟᱨ, ᱯᱩᱭᱞᱩ ᱫᱷᱟᱣᱟᱜ ᱢᱤᱫᱴᱟᱝ ᱦᱤᱥᱟᱹᱵ ᱠᱤᱛᱟᱹᱵ ᱨᱮᱱᱟᱜ ᱠᱟᱛᱷᱟ ᱪᱮ ᱢᱟᱲᱟᱝ? ᱵᱟᱝ, ᱚᱱᱟ ᱫᱚ ᱮᱢ ᱞᱮᱱᱟ, ᱟᱫᱚ ᱟᱠᱚ ᱚᱯᱷᱤᱥ ᱨᱮᱠᱚ ᱟᱫ ᱟᱠᱟᱫ ᱚᱱᱟ ᱠᱚᱫᱚ᱾ ᱜᱚᱢᱠᱮ, ᱡᱟᱦᱟᱸ ᱞᱮᱠᱟ FIR copy ᱨᱮ ᱚᱞ ᱟᱠᱟᱱᱟ, ᱛᱚ ᱟᱯᱮ ᱫᱚ ᱢᱤᱫᱴᱤᱡ ᱟᱛᱢᱚᱜᱷᱳᱥᱤᱛ ᱯᱟᱨᱜᱟᱱᱟ ᱠᱟᱱᱟ ᱯᱮ, ᱱᱚᱣᱟ ᱫᱚ ᱛᱤᱱᱟᱹᱜ ᱥᱟᱹᱨᱤ ᱠᱟᱛᱷᱟ ᱠᱟᱱᱟ? 2006 ᱢᱚᱥᱤᱦᱟ ᱨᱮ ᱟᱹᱞᱤᱧ ᱢᱤᱫᱴᱮᱱ ᱵᱮᱝᱠᱟᱨ ᱠᱟᱱᱟ, ᱵᱮᱝᱠ ᱨᱮ ᱢᱮᱱᱮᱡᱟᱨ ᱞᱤᱧ ᱛᱟᱦᱮᱸ ᱞᱮᱱᱟ, ᱥᱴᱮᱴ ᱵᱮᱝᱠ ᱨᱮ᱾ ᱟᱹᱞᱤᱧ ᱩᱱᱠᱩ ᱦᱟᱯᱲᱟᱢ ᱠᱚ ᱚᱠᱚᱭ ᱠᱚ ᱵᱚᱸᱜᱟ ᱟᱠᱟᱱᱟ, ᱩᱱᱠᱩ ᱯᱟᱸᱡᱟ ᱯᱟᱸᱡᱟ ᱛᱮ ᱵᱮᱝᱠ ᱠᱚ ᱥᱮᱱ ᱧᱟᱢ ᱞᱮᱫ ᱞᱤᱧᱟ᱾ ᱦᱟᱴ ᱵᱟᱴ ᱦᱚᱨ ᱠᱚᱨᱮ ᱯᱟᱸᱡᱟ ᱧᱟᱢ ᱠᱟᱛᱮ ᱟᱹᱞᱤᱧ ᱠᱚ ᱢᱮᱛᱟᱫ ᱞᱤᱧᱟ, "ᱵᱟᱹᱵᱩ, ᱠᱟᱹᱴᱤᱡ ᱱᱚᱣᱟ ᱫᱟᱭᱤᱛᱛᱚ ᱤᱫᱤ ᱢᱮ" ᱢᱮᱱᱛᱮ᱾ ᱟᱨ 2006 ᱢᱚᱥᱤᱦᱟ ᱠᱷᱚᱱ ᱱᱚᱣᱟ ᱫᱟᱭᱤᱛᱛᱚ ᱨᱮ ᱢᱮᱱᱟᱜ ᱞᱤᱧᱟ᱾ ᱚᱱᱠᱟ ᱟᱹᱞᱤᱧ ᱟᱹᱞᱤᱧ ᱛᱮᱫᱚ ᱪᱮᱫ ᱞᱮᱠᱟ ᱞᱤᱧ ᱦᱩᱭᱩᱜᱼᱟ? ᱟᱹᱞᱤᱧ ᱩᱱᱟᱹᱜ ᱵᱤᱡᱤ ᱦᱚᱲ ᱠᱟᱱᱟᱞᱤᱧ, ᱢᱤᱫᱴᱮᱱ ᱵᱮᱝᱠ ᱨᱮ ᱢᱮᱱᱮᱡᱟᱨ ᱛᱤᱱᱟᱹᱜ ᱵᱤᱡᱤ ᱦᱚᱲ, ᱩᱱᱤ ᱪᱮᱫ ᱞᱮᱠᱟᱨᱮ ᱴᱟᱭᱤᱢ ᱚᱰᱚᱠ ᱠᱟᱛᱮ ᱱᱤᱡᱮ ᱱᱚᱣᱟ ᱥᱟᱢᱟᱡᱤᱠ ᱮ ᱠᱟᱹᱢᱤᱭᱟ, ᱚᱱᱟ ᱫᱚ ᱚᱥᱚᱢᱵᱷᱚᱵ᱾ ᱱᱚᱣᱟ ᱞᱟᱹᱜᱤᱫ ᱛᱮ ᱟᱹᱞᱤᱧ ᱢᱤᱫ ᱥᱮᱨᱢᱟ ᱴᱟᱭᱤᱢ ᱞᱤᱧ ᱤᱫᱤ ᱞᱮᱜᱼᱟ, ᱢᱮᱱᱟ ᱦᱟᱯᱮ ᱤᱧ ᱥᱛᱷᱤᱨᱚᱜ ᱞᱟᱹᱜᱤᱫ, ᱤᱧ ᱢᱚᱱᱮᱧ ᱠᱮᱴᱮᱡ ᱞᱮᱜᱮ, ᱮᱱᱮᱱᱟ ᱱᱚᱣᱟ ᱠᱚᱫᱚ ᱫᱟᱭᱤᱛᱛᱚ ᱫᱚᱧ ᱤᱫᱤᱭᱟ, ᱵᱟᱠᱷᱟᱱ ᱵᱟᱝᱟ᱾ ᱤᱧ ᱱᱤᱡᱮ ᱱᱤᱡᱮ ᱛᱮᱫᱚ ᱱᱚᱰᱮ ᱫᱚ ᱵᱟᱹᱧ ᱯᱟᱨᱜᱟᱱᱟ ᱟᱠᱟᱱᱟ᱾ ᱪᱮᱫᱟᱜ ᱱᱚᱣᱟ ᱞᱟᱹᱜᱤᱫ ᱤᱧᱟᱹᱜ ᱟᱹᱰᱤᱜᱟᱱ ᱴᱟᱭᱤᱢ ᱵᱚᱨᱵᱟᱫ ᱟᱠᱟᱱᱟ, ᱟᱹᱰᱤᱜᱟᱱ᱾ 2006 ᱢᱚᱥᱤᱦᱟ ᱱᱤᱛᱚᱜ ᱫᱷᱟᱹᱵᱤᱡ ᱦᱚᱸ ᱴᱟᱭᱤᱢ ᱵᱚᱨᱵᱟᱫᱚᱜ ᱠᱟᱱᱟ, ᱱᱤᱡᱮᱨᱟᱜ ᱚᱲᱟᱜ ᱠᱟᱹᱢᱤ ᱦᱚᱸ ᱴᱷᱤᱠ ᱥᱟᱺᱦᱤᱡ ᱵᱟᱹᱧ ᱠᱟᱹᱢᱤ ᱫᱟᱲᱮᱭᱟᱜ ᱠᱟᱱᱟ᱾ ᱡᱟᱦᱟᱸ ᱞᱮᱠᱟ ᱯᱟᱨᱜᱟᱱᱟ ᱢᱚᱦᱚᱞ, ᱡᱟᱦᱟᱸ ᱞᱮᱠᱟ ᱵᱷᱚᱸᱡᱽ ᱫᱤᱥᱚᱢ ᱯᱟᱨᱜᱟᱱᱟ ᱢᱚᱦᱚᱞ, ᱪᱮᱫ ᱜᱟᱭᱤᱰᱞᱟᱭᱤᱱ ᱚᱱᱠᱟᱱᱟᱜ ᱢᱮᱱᱟᱜᱼᱟ, ᱛᱤᱱᱟᱹᱜ ᱥᱮᱨᱢᱟ ᱨᱮ ᱢᱤᱫ ᱫᱷᱟᱣ ᱯᱟᱨᱜᱟᱱᱟ ᱠᱚ ᱵᱟᱪᱷᱟᱣ? ᱚᱱᱠᱟ ᱪᱮᱫ ᱦᱚᱸ ᱜᱟᱭᱤᱰᱞᱟᱭᱤᱱ ᱵᱟᱹᱱᱩᱜ ᱟᱹᱱᱤᱡ, ᱠᱤᱱᱛᱩ ᱱᱚᱣᱟ ᱢᱮᱱᱟᱜᱼᱟ, ᱢᱤᱫᱴᱮᱱ ᱡᱩᱫᱤ ᱯᱟᱨᱜᱟᱱᱟᱭᱮᱱᱟ, ᱩᱱᱤ ᱫᱚ ᱛᱤᱱ ᱫᱷᱟᱹᱵᱤᱡ ᱮ ᱛᱟᱦᱮᱱᱟ, ᱟᱡᱟᱜ ᱢᱚᱱᱮ ᱢᱮᱱᱟ ᱤᱱ ᱫᱷᱟᱹᱵᱤᱡ ᱮ ᱛᱟᱦᱮᱸ ᱫᱟᱲᱮᱭᱟᱜᱼᱟ, ᱵᱟᱝᱠᱷᱟᱱ ᱫᱚ ᱚᱱᱠᱟ ᱜᱮ ᱛᱟᱦᱮᱸ ᱠᱚᱜᱼᱟ ᱜᱩᱡᱩᱜ ᱦᱟᱹᱵᱤᱡ ᱜᱮ᱾ ᱟᱨ ᱱᱚᱝᱠᱟ ᱡᱟᱦᱟᱸ ᱢᱟᱲᱟᱝ ᱚᱠᱚᱭ ᱯᱟᱨᱜᱟᱱᱟ ᱠᱚ ᱛᱟᱦᱮᱸ, ᱩᱱᱠᱩ ᱜᱩᱡᱩᱜ ᱦᱟᱹᱵᱤᱡ ᱜᱮ ᱯᱟᱨᱜᱟᱱᱟ ᱠᱚ ᱛᱟᱦᱮᱸ ᱞᱮᱱᱟ᱾ ᱱᱤᱛ ᱫᱷᱟᱹᱵᱤᱡ ᱚᱱᱟ ᱵᱷᱮᱠᱮᱱᱥᱤ ᱠᱚ ᱞᱟᱹᱜᱤᱫ ᱜᱮᱞᱮ ᱦᱮᱡ ᱟᱠᱟᱱᱟ, ᱪᱮᱫ ᱞᱮᱠᱟᱛᱮ ᱱᱚᱣᱟ ᱫᱚᱵᱚᱱ ᱯᱷᱤᱞᱟᱯᱟ ᱢᱮᱱᱛᱮ᱾ ᱚᱵᱚᱥᱥᱳᱭ ᱪᱟᱵᱟᱭᱮᱱᱟ, ᱟᱹᱞᱤᱧ ᱦᱚᱸ ᱱᱚᱣᱟ ᱯᱟᱨᱜᱟᱱᱟ ᱦᱤᱥᱟᱹᱵ ᱨᱮ ᱵᱟᱝ ᱛᱟᱦᱮᱸ ᱥᱟᱱᱟᱭᱮᱫ ᱞᱤᱧᱟ, ᱟᱹᱞᱤᱧ ᱦᱚᱸ ᱱᱚᱣᱟ ᱠᱚᱫᱚ ᱞᱤᱧ ᱵᱚᱫᱚᱞ ᱞᱟᱹᱜᱤᱫ ᱞᱤᱧ ᱪᱮᱥᱴᱟᱭᱟ᱾ ᱱᱚᱣᱟ ᱫᱩᱠ ᱵᱩᱡᱷᱟᱹᱜ ᱠᱟᱱᱟ ᱛᱮᱦᱮᱧ ᱯᱟᱨᱜᱟᱱᱟ ᱢᱚᱦᱚᱞ, ᱢᱟᱹᱡᱷᱤ ᱢᱚᱦᱚᱞ, ᱱᱚᱣᱟ ᱵᱤᱵᱟᱹᱫ ᱪᱮᱫᱟᱜ ᱦᱮᱡ ᱮᱱᱟ? ᱟᱫᱚ ᱯᱟᱨᱜᱟᱱᱟ ᱢᱚᱦᱚᱞ ᱟᱞᱮ ᱢᱟ ᱚᱱᱠᱟ ᱜᱮᱞᱮ ᱠᱟᱹᱢᱤᱭᱮᱫᱼᱟ, ᱥᱩᱨ ᱠᱚᱨᱮ ᱞᱮ ᱠᱟᱹᱢᱤᱭᱮᱫᱼᱟ᱾ ᱚᱠᱚᱭ ᱥᱟᱞᱟᱜ ᱰᱤᱥᱯᱤᱭᱩᱴ ᱵᱟᱝᱟ, ᱪᱮᱫ ᱦᱚᱸ ᱵᱟᱝᱟ᱾ ᱠᱤᱱᱛᱩ ᱢᱟᱹᱡᱷᱤ ᱢᱚᱦᱚᱞ ᱚᱠᱟ ᱦᱤᱥᱟᱹᱵ ᱛᱮ ᱠᱟᱹᱴᱤᱡ ᱟᱞᱮ ᱠᱚ ᱟᱹᱲᱤᱥ ᱟᱞᱮ ᱠᱟᱱᱟ, ᱟᱞᱮ ᱵᱟᱞᱮ ᱵᱟᱲᱟᱭ ᱫᱟᱲᱮᱭᱟᱜ ᱠᱟᱱᱟ᱾ ᱚᱱᱟᱜᱮ ᱫᱩᱠ ᱨᱮᱱᱟᱜ ᱵᱤᱥᱚᱭ ᱫᱚ᱾ ᱩᱱᱠᱩ ᱡᱟᱦᱟᱱᱟᱜ ᱜᱮ ᱥᱟᱢᱱᱟ ᱥᱟᱢᱱᱤ ᱦᱮᱡ ᱠᱟᱛᱮ ᱜᱟᱯᱟᱞᱢᱟᱨᱟᱣ ᱞᱮᱱᱠᱷᱟᱱ ᱟᱹᱰᱤ ᱵᱷᱟᱹᱜᱤᱜᱼᱟ᱾ ᱱᱚᱣᱟ ᱫᱚ ᱟᱵᱚ ᱥᱚᱢᱟᱡᱽ ᱠᱟᱹᱢᱤ ᱠᱟᱱᱟ, ᱥᱚᱢᱟᱡᱽ ᱨᱮ ᱡᱚᱛᱚ ᱦᱚᱲ ᱢᱮᱥᱟ ᱠᱟᱛᱮ ᱟᱹᱰᱤᱜᱟᱱ ᱟᱵᱚᱣᱟᱜ ᱯᱨᱚᱵᱞᱮᱢ ᱢᱮᱱᱟᱜᱼᱟ ᱥᱚᱢᱟᱡᱽ ᱨᱮ, ᱟᱹᱰᱤᱜᱟᱱ ᱟᱵᱚ ᱥᱚᱢᱟᱡᱽ ᱨᱮ ᱟᱫᱷᱟ ᱪᱟᱵᱟᱭᱮᱱᱟ ᱠᱚ ᱦᱚᱲ, ᱮᱴᱟᱜ ᱫᱷᱚᱨᱚᱢ ᱠᱚᱠᱚ ᱪᱟᱞᱟᱣ ᱪᱟᱵᱟᱭᱮᱱᱟ, ᱟᱨ ᱟᱵᱚ ᱱᱚᱝᱠᱟ ᱵᱚᱱ ᱛᱟᱯᱟᱢ ᱛᱮᱫᱚ ᱟᱵᱚᱣᱟᱜ ᱥᱚᱢᱟᱡᱽ ᱪᱮᱫ ᱞᱮᱠᱟ ᱵᱚᱱ ᱫᱚᱦᱚᱭᱟ? ᱱᱚᱣᱟ ᱠᱚ ᱩᱭᱦᱟᱹᱨ ᱢᱟ, ᱢᱤᱫ ᱴᱷᱮᱱᱚᱜ ᱢᱟᱵᱚᱱ, ᱤᱧ ᱫᱚᱧ ᱢᱮᱱᱟ᱾ ᱟᱨ ᱦᱚᱸ, ᱠᱷᱟᱛᱟ ᱯᱚᱛᱨᱚ ᱢᱮᱱᱟᱜᱼᱟ, ᱡᱮᱨᱚᱠᱥ ᱠᱟᱛᱮ ᱮᱢ ᱞᱮᱠᱷᱟᱱ ᱜᱮ ᱦᱩᱭᱮᱱᱟ᱾ ᱟᱫᱚ ᱤᱱᱟᱹᱜᱮ ᱠᱟᱛᱷᱟ᱾ ᱢᱮᱱᱠᱷᱟᱱ ᱛᱟᱦᱮᱸ ᱞᱮᱠᱟᱱᱟᱜ ᱫᱤᱱ ᱨᱮ ᱟᱨ ᱪᱮᱫ ᱠᱚ ᱚᱱᱠᱟᱱᱟᱜ ᱠᱟᱛᱷᱟ ᱛᱟᱦᱮᱸ ᱫᱚᱦᱚᱭᱮᱱᱟ, ᱥᱟᱨᱮᱡ ᱫᱚᱦᱚᱭᱮᱱᱟ, ᱥᱩᱱᱟᱹᱨᱟᱢ ᱜᱚᱢᱠᱮ ᱛᱤᱠᱤᱱᱟᱜ ᱢᱚᱪᱟ ᱠᱷᱚᱱᱟᱜ ᱵᱚᱱ ᱟᱸᱡᱚᱢᱟ᱾ ᱡᱚᱠᱷᱚᱱ ᱵᱤᱱ ᱠᱩᱞᱤ ᱨᱩᱣᱟᱹᱲ ᱠᱮᱫ ᱞᱤᱧᱟ, ᱟᱨᱦᱚᱸᱧ ᱞᱟᱹᱭ ᱨᱩᱣᱟᱹᱲᱟ, ᱡᱟᱦᱟᱸ ᱞᱤᱧ ᱦᱤᱲᱤᱧ ᱧᱚᱜ ᱞᱮᱜᱼᱟ ᱟᱹᱵᱤᱱᱟᱜ ᱠᱩᱞᱤ ᱠᱩᱞᱤ ᱛᱮ᱾ ᱛᱚ ᱚᱱᱟ ᱥᱟᱞᱟᱜ ᱛᱮ ᱵᱷᱚᱸᱡᱽ ᱫᱤᱥᱚᱢ ᱯᱟᱨᱜᱟᱱᱟ ᱢᱚᱦᱚᱞ ᱢᱤᱫᱴᱟᱝ ᱞᱤᱯᱷᱞᱮᱴ ᱠᱚ ᱟᱲᱟᱜ ᱟᱠᱟᱫ, ᱚᱱᱟ ᱞᱮ ᱧᱮᱞᱮᱜᱼᱟ᱾ ᱟᱵᱚ ᱫᱚ ᱟᱹᱫᱤᱢ ᱡᱟᱹᱛᱤ ᱥᱟᱞᱟᱜ ᱛᱮ ᱫᱨᱟᱵᱤᱲ ᱡᱟᱹᱛᱤ ᱠᱟᱱᱟ ᱵᱚᱱ ᱢᱮᱱᱛᱮ ᱠᱚ ᱢᱮᱱᱮᱜᱼᱟ, ᱫᱨᱟᱵᱤᱰᱤᱭᱟᱱ ᱵᱚᱝᱥᱚᱫᱷᱚᱨᱚ᱾ ᱛᱚ ᱤᱛᱤᱦᱟᱥ ᱠᱚ ᱡᱟᱦᱟᱸ ᱛᱤᱱ ᱨᱮ ᱚᱞ ᱜᱟᱨ ᱵᱟᱲᱟ ᱟᱠᱟᱫ ᱞᱮ, ᱚᱸᱰᱮ ᱞᱮ ᱧᱮᱞᱮᱜᱼᱟ ᱫᱨᱟᱵᱤᱲ ᱠᱚᱫᱚ ᱦᱩᱭᱩᱜ ᱠᱟᱱᱟ ᱢᱩᱨᱛᱤ ᱯᱩᱡᱟ ᱥᱮ ᱢᱩᱨᱛᱤ ᱵᱚᱸᱜᱟ ᱦᱚᱲ ᱠᱟᱱᱟ ᱠᱚ, ᱡᱟᱦᱟᱸ ᱠᱤ ᱦᱤᱱᱫᱩ ᱛᱮᱠᱚ ᱪᱟᱞᱟᱜ ᱠᱟᱱᱟ᱾ ᱛᱚ ᱡᱚᱠᱷᱚᱱ ᱱᱚᱣᱟ ᱵᱷᱟᱭᱨᱟᱞ ᱠᱟᱛᱮ ᱞᱮ ᱧᱮᱞᱮᱜᱼᱟ ᱡᱮ ᱛᱮᱦᱮᱧ ᱥᱚᱱᱟᱛᱚᱱ ᱢᱩᱨᱢᱩ ᱵᱷᱚᱸᱡᱽ ᱫᱤᱥᱚᱢ ᱯᱟᱨᱜᱟᱱᱟ ᱢᱚᱦᱚᱞ ᱨᱤᱱᱤᱡ, ᱩᱱᱤ ᱫᱚ RSS ᱨᱤᱱᱤᱡ ᱥᱚᱫᱚᱥᱥᱚ ᱠᱟᱱᱟᱭ, ᱚᱱᱟ ᱛᱮᱜᱮ ᱯᱟᱞᱮ ᱩᱱᱤ ᱢᱚᱦᱚᱞ ᱯᱟᱨᱜᱟᱱᱟ ᱱᱤᱨᱫᱮᱥ ᱛᱮᱜᱮ ᱯᱟᱞᱮ ᱟᱵᱚ ᱫᱚ ᱫᱨᱟᱵᱤᱰᱤᱭᱟᱱ ᱠᱚ ᱧᱩᱛᱩᱢ ᱟᱠᱟᱫ ᱵᱚᱱᱟ, ᱪᱮᱫᱟᱜ ᱥᱮ RSS ᱫᱚ ᱟᱵᱚᱣᱟᱜ ᱯᱚᱨᱤᱪᱚᱭ ᱞᱳᱯ ᱞᱟᱹᱜᱤᱫ ᱛᱮ, ᱟᱵᱚᱣᱟᱜ ᱱᱟᱜᱟᱢ ᱞᱳᱯ ᱞᱟᱹᱜᱤᱫ ᱛᱮᱠᱚ ᱪᱷᱩᱴᱟᱹᱣ ᱠᱟᱱᱟ, ᱚᱱᱟᱛᱮ ᱫᱨᱟᱵᱤᱲ ᱡᱟᱹᱛᱤ ᱢᱮᱱᱛᱮ ᱠᱚ ᱧᱩᱛᱩᱢ ᱟᱠᱟᱫ ᱵᱚᱱᱟ᱾ ᱪᱮᱫᱟᱜ ᱥᱮ ᱟᱵᱚ ᱫᱨᱟᱵᱤᱲ ᱡᱟᱹᱛᱤ ᱫᱚ ᱵᱚᱱ ᱵᱟᱝ ᱠᱟᱱᱟ, ᱥᱮᱫᱟᱭ ᱟᱹᱫᱤᱢ ᱠᱷᱮᱨᱣᱟᱲ ᱡᱟᱹᱛᱤ ᱠᱟᱱᱟ ᱵᱚᱱ᱾ ᱟᱨ ᱱᱚᱣᱟ ᱫᱷᱟᱹᱨᱛᱤ ᱨᱮ ᱟᱵᱚ ᱜᱮ ᱯᱩᱭᱞᱩ ᱢᱟᱱᱣᱟ ᱢᱮᱱᱛᱮ ᱡᱚᱛᱚ ᱤᱛᱤᱦᱟᱥᱮ ᱯᱨᱚᱢᱟᱬ ᱟᱠᱟᱫᱼᱟ᱾ ᱚᱱᱟ ᱛᱟᱞᱟ ᱱᱩᱠᱩ ᱫᱨᱟᱵᱤᱲ ᱡᱟᱹᱛᱤ ᱠᱚ ᱢᱮᱛᱟ ᱵᱚᱱ ᱠᱟᱱᱟ᱾ ᱱᱚᱣᱟ ᱠᱷᱚᱱ ᱫᱚ ᱟᱫᱚ ᱫᱩᱠ ᱟᱨ ᱥᱮ ᱱᱚᱣᱟ ᱠᱷᱚᱱ ᱞᱟᱡᱟᱣ ᱥᱚᱨᱚᱢ ᱠᱟᱛᱷᱟ ᱱᱚᱣᱟ ᱫᱷᱟᱹᱨᱛᱤ ᱨᱮ ᱟᱨ ᱪᱮᱫ ᱛᱟᱦᱮᱸ ᱫᱟᱲᱮᱭᱟᱜᱼᱟ? ᱱᱚᱝᱠᱟᱱ ᱯᱟᱨᱜᱟᱱᱟ ᱠᱚᱣᱟᱜ ᱢᱚᱪᱟ ᱠᱷᱚᱱ ᱚᱰᱚᱠᱚᱜ ᱠᱟᱱ ᱠᱟᱛᱷᱟ ᱟᱸᱡᱚᱢ ᱠᱟᱛᱮ᱾ ᱦᱳᱭ, ᱢᱮᱱᱠᱷᱟᱱ ᱜᱟᱯᱟ ᱫᱚ ᱱᱟᱦᱟᱜ ᱡᱟᱦᱟᱸ ᱥᱚᱢᱟᱫᱷᱟᱱ ᱦᱚᱨ ᱥᱮᱱ ᱫᱚ ᱱᱟᱦᱟᱜ ᱵᱟᱝ ᱦᱤᱡᱩᱜ ᱠᱟᱱᱟ, ᱡᱟᱦᱟᱸ ᱦᱤᱥᱟᱹᱵ ᱠᱤᱛᱟᱹᱵ ᱠᱚ ᱮᱢᱚᱜᱼᱟ, ᱤᱱᱟᱹ ᱛᱟᱭᱚᱢ ᱟᱨ ᱠᱚ ᱨᱚᱯᱚᱲᱟ ᱵᱟᱹᱲᱛᱤ ᱠᱟᱛᱷᱟ᱾ ᱢᱮᱱᱠᱷᱟᱱ ᱟᱨᱦᱚᱸ ᱱᱚᱰᱮ ᱚᱱᱠᱟ ᱜᱮ ᱢᱮᱱᱟᱜ ᱠᱤᱱᱟ, ᱛᱩᱨᱛᱟᱹ ᱜᱚᱢᱠᱮ ᱛᱟᱹᱠᱤᱱ ᱢᱮᱱᱟᱜ ᱠᱤᱱᱟ᱾ ᱢᱮᱱᱠᱷᱟᱱ ᱛᱩᱨᱛᱟᱹ ᱜᱚᱢᱠᱮ, ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱡᱟᱦᱟᱸ ᱱᱚᱣᱟ ᱢᱤᱫᱴᱤᱡ ᱵᱤᱵᱟᱫ ᱧᱮᱞᱚᱜ ᱠᱟᱱᱟ, ᱱᱩᱱ ᱢᱟᱨᱟᱝ ᱵᱤᱵᱟᱫ ᱛᱟᱞᱟᱨᱮ, ᱢᱮᱱᱠᱷᱟᱱ ᱛᱮᱦᱮᱧ ᱟᱯᱮ ᱠᱚᱣᱟᱜ 27 ᱛᱟᱹᱨᱤᱠᱷ ᱡᱟᱦᱟᱸ ᱢᱟᱨᱟᱝ ᱢᱤᱫᱩᱱ, ᱢᱮᱱᱫᱚ ᱱᱩᱱ ᱢᱟᱨᱟᱝ ᱢᱤᱫᱩᱱ ᱱᱚᱣᱟ ᱵᱟᱝ ᱦᱩᱭᱩᱜ ᱠᱟᱱᱟ ᱱᱚᱣᱟ ᱵᱷᱚᱸᱡᱽ ᱫᱤᱥᱚᱢ ᱨᱮ, ᱢᱮᱱᱠᱷᱟᱱ ᱦᱩᱭᱩᱜᱼᱟ᱾ ᱪᱮᱫ ᱠᱚ ᱚᱱᱠᱟᱱᱟᱜ ᱢᱮᱱᱟᱜᱼᱟ? ᱜᱟᱯᱟ ᱦᱟᱸᱜ ᱫᱤᱱ ᱨᱮ ᱠᱚ ᱱᱟᱦᱟᱜ ᱠᱚ ᱠᱚᱨᱟᱣᱮᱫᱼᱟ᱾ ᱛᱚ ᱩᱱᱠᱩ ᱮᱫᱽᱨᱚ ᱨᱮᱱᱟᱜ ᱠᱟᱨᱚᱱ ᱪᱮᱫ ᱠᱟᱱᱟ? ᱚᱠᱚᱭ, ᱟᱞᱮ ᱪᱮᱛᱟᱱ ᱨᱮ? ᱟᱠᱚ ᱪᱮᱛᱟᱱ ᱨᱮ ᱟᱯᱮ ᱮᱫᱽᱨᱚ ᱨᱮᱱᱟᱜ ᱠᱟᱨᱚᱱ ᱪᱮᱫ ᱠᱟᱱᱟ? ᱟᱠᱚ ᱪᱮᱛᱟᱱ ᱨᱮ, ᱟᱞᱮ ᱪᱮᱛᱟᱱ ᱨᱮ ᱟᱠᱚ ᱮᱫᱽᱨᱚ ᱨᱮᱱᱟᱜ ᱪᱮᱫ ᱢᱮᱱᱟᱜ ᱛᱟᱠᱚᱣᱟ, ᱚᱱᱟ ᱵᱟᱞᱮ ᱞᱟᱹᱭ ᱫᱟᱲᱮᱭᱟᱜᱼᱟ᱾ ᱠᱤᱱᱛᱩ ᱟᱞᱮ ᱢᱟ ᱟᱠᱚ ᱪᱮᱛᱟᱱ ᱨᱮᱢᱟ ᱮᱫᱽᱨᱮ ᱢᱟ ᱵᱟᱭ ᱛᱟᱦᱮᱸ ᱠᱟᱱᱟ᱾ ᱛᱚ ᱟᱠᱚ ᱛᱩᱞᱩᱡ ᱤᱫᱤ ᱠᱟᱛᱮ ᱜᱮᱛᱚ ᱟᱞᱮ ᱢᱟ ᱱᱚᱣᱟ ᱢᱟ ᱱᱟᱦᱟᱜ ᱞᱮ ᱜᱟᱞᱢᱟᱨᱟᱣ ᱢᱤᱫ ᱞᱟᱜ ᱛᱟᱦᱮᱱ, ᱡᱟᱦᱟᱸ ᱚᱱᱟ ᱯᱩᱲᱤᱭᱟᱹ ᱨᱮ᱾ ᱛᱮᱦᱮᱧ ᱨᱟᱢᱚ ᱜᱚᱢᱠᱮ ᱛᱤᱠᱤᱱ ᱡᱟᱦᱟᱸ ᱠᱟᱛᱷᱟ ᱠᱤᱱ ᱢᱮᱱᱮᱜᱼᱟ ᱡᱮ ᱦᱚᱦᱚᱣᱟᱫ ᱞᱮᱭᱟ ᱠᱚ ᱦᱩᱱᱟᱹᱝ, ᱟᱫᱚ ᱱᱤᱛ ᱫᱷᱟᱹᱨᱤᱡ ᱛᱮᱦᱚᱸ ᱛᱚ ᱵᱟᱠᱚ ᱢᱮᱛᱟᱫ ᱞᱮᱭᱟ᱾ ᱡᱩᱫᱤ ᱞᱟᱥᱴ ᱦᱤᱞᱳᱜ ᱡᱟᱦᱟᱸ 13 ᱛᱟᱹᱨᱤᱠᱷ ᱞᱮ ᱫᱩᱲᱩᱵ ᱮᱱᱟ, ᱟᱹᱠᱤᱱ ᱦᱚᱸᱠᱤᱱ ᱛᱟᱦᱮᱸ ᱠᱟᱱᱟ, ᱛᱟᱦᱮᱸ ᱠᱟᱛᱮ ᱠᱤᱱ ᱱᱚᱣᱟ ᱠᱚᱠᱤᱱ ᱢᱮᱱ ᱠᱮᱜᱼᱟ ᱡᱮ ᱠᱟᱛᱷᱟ ᱦᱚᱸ ᱴᱷᱤᱠ ᱜᱮᱭᱟ, ᱛᱚ ᱟᱵᱚ ᱯᱟᱨᱜᱟᱱᱟ ᱵᱚᱱ ᱵᱟᱪᱷᱟᱣ ᱠᱚᱣᱟ ᱟᱨ ᱢᱟᱹᱡᱷᱤ ᱠᱚᱵᱚᱱ ᱫᱩᱯᱲᱩᱵᱼᱟ᱾ ᱦᱳᱭ, ᱢᱮᱱᱠᱷᱟᱱ ᱜᱚᱢᱠᱮ, ᱱᱚᱣᱟ ᱛᱟᱞᱟᱨᱮ ᱛᱤᱨᱮ ᱟᱯᱮ ᱯᱟᱛᱟᱝᱜᱮᱫ ᱜᱤᱨᱟᱹ ᱯᱮ ᱛᱚᱞ ᱠᱮᱜᱼᱟ, ᱩᱱ ᱡᱚᱠᱷᱟ ᱟᱠᱚ ᱠᱚ ᱞᱟᱹᱭᱮᱜᱼᱟ ᱡᱮ ᱟᱯᱮ ᱯᱟᱨᱜᱟᱱᱟ ᱠᱚ ᱵᱟᱯᱮ ᱦᱚᱦᱚᱣᱟᱫ ᱠᱚᱣᱟ᱾ ᱵᱟᱝᱟ, ᱯᱟᱛᱟᱝᱜᱮᱫ ᱜᱤᱨᱟᱹ ᱞᱮ ᱛᱚᱞ ᱠᱮᱜᱼᱟ, ᱚᱱᱟ ᱫᱚ ᱡᱚᱛᱚ ᱦᱚᱲᱟᱜ ᱥᱟᱡᱮᱥᱚᱱ ᱛᱮᱜᱮ ᱢᱟᱹᱡᱷᱤ ᱜᱮᱞᱮ ᱫᱩᱲᱩᱵ ᱛᱮ ᱱᱚᱣᱟ ᱫᱚᱞᱮ ᱨᱚᱯᱚᱲ ᱢᱤᱫᱚᱜᱼᱟ᱾ ᱯᱟᱨᱜᱟᱱᱟ ᱫᱚ ᱟᱫᱚ ᱩᱱᱠᱩ ᱢᱟ ᱵᱟᱠᱚ ᱵᱟᱪᱷᱱᱟᱣ ᱟᱠᱟᱱᱟ ᱛᱚ ᱯᱟᱨᱜᱟᱱᱟ ᱢᱟ᱾ ᱯᱟᱨᱜᱟᱱᱟ ᱫᱚ ᱩᱱ ᱡᱚᱠᱷᱚᱡ ᱞᱮ ᱦᱚᱦᱚ ᱟᱠᱟᱫ, ᱛᱤᱱ ᱡᱚᱠᱷᱚᱡ ᱟᱞᱮ ᱚᱱᱟ ᱜᱤᱨᱟᱹ ᱞᱮ ᱛᱚᱞᱟ, ᱞᱤᱯᱷᱞᱮᱴ ᱞᱮ ᱦᱟᱹᱴᱤᱧᱟ, ᱛᱟᱨᱯᱚᱨᱮ ᱟᱠᱚ ᱫᱚ ᱯᱟᱨᱥᱚᱱᱟᱞ ᱢᱤᱫᱴᱟᱝ ᱟᱠᱚ ᱫᱚ ᱥᱚᱛᱚᱱᱛᱨᱚ ᱞᱮᱴᱟᱨ ᱞᱮ ᱤᱥᱩ ᱟᱠᱚᱣᱟ᱾ ᱱᱩᱠᱩ ᱫᱚ ᱚᱱᱟ ᱜᱤᱨᱟᱹ ᱢᱟᱫᱽᱫᱷᱚᱢ ᱛᱮᱫᱚ ᱵᱟᱝᱟ, ᱞᱮᱴᱟᱨ ᱞᱮ ᱤᱥᱩ ᱟᱠᱚᱣᱟ, ᱜᱚᱢᱠᱮ ᱢᱟ ᱟᱯᱮ ᱫᱚ ᱦᱤᱡᱩᱜ ᱯᱮ ᱟᱨ 27 ᱛᱟᱹᱨᱤᱠᱷ ᱦᱤᱞᱳᱜ ᱪᱚ ᱟᱯᱮ ᱜᱮᱪᱚ ᱱᱟᱦᱟᱜ ᱠᱚ ᱥᱤᱞᱮᱠᱥᱚᱱ ᱯᱮ, ᱠᱤ ᱟᱨᱦᱚᱸ ᱫᱩᱥᱨᱟᱹ ᱱᱟᱦᱟᱜ ᱠᱚ ᱥᱤᱞᱮᱠᱥᱚᱱ ᱠᱚ᱾ 13 ᱛᱟᱹᱨᱤᱠᱷ ᱫᱩᱲᱩᱵ ᱨᱮ ᱡᱟᱦᱟᱸ ᱞᱮᱠᱟ ᱵᱟᱨ ᱦᱚᱲ ᱠᱤᱱ ᱛᱟᱦᱮᱸ ᱞᱮᱱ ᱛᱟᱦᱮᱸᱫ, ᱨᱟᱢᱚ ᱜᱚᱢᱠᱮ ᱛᱟᱦᱮᱸ ᱞᱮᱱ ᱛᱟᱦᱮᱸᱫ, ᱥᱟᱶᱛᱮ ᱯᱩᱨᱱᱚ ᱪᱚᱱᱫᱨᱚ ᱜᱚᱢᱠᱮ ᱛᱟᱦᱮᱸ ᱞᱮᱱ ᱛᱟᱦᱮᱸᱫ᱾ ᱪᱮᱫ ᱩᱱ ᱡᱚᱦᱚᱜ ᱯᱮ ᱨᱚᱯᱚᱲᱮᱱᱟ? ᱟᱨ ᱡᱚᱛᱚ ᱦᱚᱲ, ᱟᱠᱚ ᱟᱨ ᱟᱞᱮ ᱡᱚᱛᱚ ᱢᱤᱫ ᱛᱮᱜᱮ ᱞᱮ ᱨᱚᱯᱚᱲ ᱠᱟᱱᱟ ᱡᱮ ᱱᱚᱣᱟ ᱠᱟᱛᱷᱟ ᱫᱚ ᱟᱵᱚ ᱡᱚᱛᱚ ᱢᱟᱹᱡᱷᱤ ᱠᱚ ᱛᱩᱞᱩᱡ ᱛᱮᱜᱮ ᱱᱚᱣᱟ ᱫᱚᱵᱚᱱ ᱠᱚᱨᱟᱣᱟ᱾ 27 ᱛᱟᱹᱨᱤᱠᱷ᱾ 27 ᱛᱟᱹᱨᱤᱠᱷ, 27 ᱛᱟᱹᱨᱤᱠᱷ ᱵᱚᱱ ᱠᱚᱨᱟᱣᱟ᱾ ᱟᱨ ᱰᱮᱴ ᱠᱚᱦᱚᱸ ᱵᱮᱱᱟᱣ ᱮᱱᱟ᱾ ᱚᱠᱟᱨᱮ ᱱᱚᱝᱠᱟ ᱡᱤᱱᱤᱥ ᱢᱮᱱᱟᱜᱼᱟ ᱠᱤ ᱯᱟᱨᱜᱟᱱᱟ ᱫᱚ ᱯᱩᱨᱟᱹ ᱡᱩᱜᱽ ᱡᱩᱜᱽ ᱜᱮᱠᱚ ᱛᱟᱦᱮᱱᱟ, ᱩᱱᱤ ᱯᱟᱨᱜᱟᱱᱟ ᱵᱟᱭ ᱜᱩᱡᱩᱜ ᱫᱷᱟᱹᱵᱤᱡ? ᱥᱮ ᱪᱮᱫ ᱚᱱᱠᱟᱱᱟᱜ ᱥᱤᱥᱴᱮᱢ ᱢᱮᱱᱟᱜᱼᱟ ᱠᱤ? ᱡᱩᱫᱤ ᱵᱮᱥ ᱜᱮ ᱠᱟᱹᱢᱤ ᱦᱚᱨᱟᱭ ᱛᱩᱞᱟᱹᱣᱟ, ᱟᱹᱛᱩ ᱨᱮ ᱫᱷᱚᱨᱟ ᱡᱚᱦᱚᱜ ᱡᱟᱦᱟᱸ ᱞᱮᱠᱟ ᱢᱟᱹᱡᱷᱤ ᱢᱤᱫᱴᱟᱝ ᱵᱮᱥ ᱜᱮ ᱠᱟᱹᱢᱤ ᱡᱩᱫᱤ ᱛᱩᱞᱟᱹᱣᱟᱭ, ᱛᱟᱦᱚᱞᱮ ᱠᱷᱟᱱ ᱫᱚ ᱯᱨᱚᱡᱟ ᱡᱩᱫᱤ ᱠᱩᱥᱤ ᱨᱮᱠᱚ ᱛᱟᱦᱮᱱᱟ, ᱛᱟᱦᱚᱞᱮ ᱠᱷᱟᱱ ᱫᱚ ᱵᱚᱫᱚᱞ ᱨᱮᱱᱟᱜ ᱫᱚ ᱵᱟᱹᱱᱩᱜ ᱟᱹᱱᱤᱡ᱾ ᱚᱱᱠᱟ ᱫᱚ ᱯᱨᱚᱵᱷᱤᱡᱚᱱ ᱵᱟᱹᱱᱩᱜ ᱟᱹᱱᱤᱡ ᱡᱮ ᱠᱟᱛᱷᱟ ᱱᱚ ᱵᱚᱫᱚᱞᱮᱭᱟ ᱠᱚ, ᱵᱚᱫᱚᱞ 5 ᱥᱮᱨᱢᱟ ᱫᱷᱟᱹᱨᱤᱡ ᱜᱮ ᱛᱟᱦᱮᱱᱟᱭ᱾ ᱡᱩᱫᱤ ᱠᱟᱹᱢᱤ ᱦᱚᱨᱟ ᱴᱷᱤᱠ ᱜᱮ ᱛᱟᱭᱟ, ᱛᱟᱦᱚᱞᱮ ᱠᱷᱟᱱ ᱫᱚ ᱱᱟᱦᱟᱜ ᱴᱷᱤᱠ ᱜᱮ ᱛᱟᱦᱮᱱᱟᱭ᱾ ᱦᱚᱸ, ᱴᱨᱟᱱᱥᱯᱷᱟᱨ ᱦᱩᱭ ᱫᱟᱲᱮᱭᱟᱜᱼᱟᱭ ᱢᱤᱫᱴᱟᱝ᱾ ᱛᱤᱱᱟᱹᱜ ᱞᱟᱠᱷ ᱜᱟᱱ ᱦᱩᱭ ᱠᱚᱜᱼᱟ ᱱᱚᱣᱟ 18 ᱵᱚᱨᱥᱚ ᱨᱮ? ᱚᱱᱟ ᱫᱚ ᱦᱤᱥᱟᱹᱵ ᱜᱮ ᱞᱟᱹᱭᱟᱭ, ᱚᱱᱟ ᱫᱚ ᱦᱤᱥᱟᱹᱵ ᱜᱮ ᱞᱟᱹᱭᱟᱭ᱾ ᱟᱠᱚ ᱢᱟ ᱵᱟᱠᱚ ᱫᱮᱠᱷᱟᱣ ᱟᱠᱟᱫ ᱞᱮᱭᱟ ᱥᱮ᱾ ᱛᱚ ᱪᱮᱫ ᱱᱤᱛᱚᱜ ᱪᱮᱫ ᱰᱮᱵᱷᱞᱚᱯᱢᱮᱱᱴ ᱦᱩᱭ ᱠᱟᱱᱟ ᱚᱸᱰᱮ? ᱚᱱᱟ ᱫᱚ ᱠᱳᱱᱳ ᱰᱮᱵᱷᱞᱚᱯᱢᱮᱱᱴ ᱜᱮ ᱵᱟᱭ ᱦᱩᱭ ᱠᱟᱱᱟ᱾ ᱡᱟᱦᱟᱸ ᱚᱱᱟ ᱚᱲᱟᱜ ᱵᱮᱱᱟᱣ ᱠᱟᱱᱟ, ᱚᱱᱟ ᱫᱚ ᱮᱠᱮᱵᱟᱨᱮ ITDA, DRDA section ᱠᱟᱱᱟ᱾ ᱚᱱᱟ ᱦᱚᱸ ᱟᱹᱞᱤᱧ ᱫᱚ 4 ᱰᱮᱥᱤᱢᱤᱞ ᱟᱠᱚ ᱫᱚᱠᱚ ᱢᱮᱱ ᱠᱮᱜᱼᱟ, ᱟᱹᱞᱤᱧ ᱫᱚ 22 ᱰᱮᱥᱤᱢᱤᱞ ᱞᱤᱧ ᱢᱮᱱ ᱞᱮᱫ ᱛᱟᱦᱮᱸᱫ᱾ ᱛᱚ 22 ᱰᱮᱥᱤᱢᱤᱞ ᱡᱩᱫᱤ ᱡᱩᱫᱤ ᱜᱚᱵᱷᱢᱮᱱᱴ ᱯᱟᱦᱴᱟ ᱠᱷᱚᱱ ᱟᱠᱚ ᱠᱚ ᱮᱢᱚᱜ ᱠᱟᱱᱟ ᱠᱚ, ᱟᱵᱚ ᱪᱮᱫᱟᱜ ᱚᱱᱟ ᱨᱮᱜᱮ ᱣᱟᱭᱤᱰ ᱫᱷᱟᱨᱟ ᱵᱟᱵᱚᱱ ᱵᱮᱱᱟᱣᱟ? ᱡᱟᱦᱟᱸ ᱞᱮᱠᱟ ᱟᱠᱚ ᱠᱚ ᱯᱟᱨᱜᱟᱱᱟ ᱢᱮᱱᱟᱜ ᱠᱚᱣᱟ, ᱪᱮᱫ ᱞᱮᱠᱟᱱ ᱠᱮᱴᱮᱜᱚᱨᱤ ᱦᱚᱲ ᱢᱮᱱᱟᱜ ᱠᱚᱣᱟ ᱯᱟᱨᱜᱟᱱᱟ? ᱯᱟᱨᱜᱟᱱᱟ ᱠᱮᱴᱮᱜᱚᱨᱤ ᱦᱚᱞᱟ ᱪᱮᱫ ᱞᱮᱠᱟᱱ ᱦᱚᱲ ᱢᱮᱱᱟᱜ ᱠᱚᱣᱟ ᱚᱱᱟ ᱯᱟᱨᱜᱟᱱᱟ ᱢᱚᱦᱚᱞ ᱨᱮ? ᱯᱟᱨᱜᱟᱱᱟ ᱠᱚ᱾ ᱦᱳᱭ, ᱛᱮᱦᱮᱧ ᱡᱟᱦᱟᱸ ᱛᱤᱱᱟᱹᱜ ᱢᱤᱫ ᱵᱟᱨ ᱯᱟᱨᱜᱟᱱᱟ ᱱᱟᱦᱟᱜ ᱚᱸᱰᱮ ᱠᱚ ᱞᱟᱹᱭᱩᱜᱚᱜ ᱠᱟᱱᱟ, ᱵᱩᱱᱤᱭᱟᱹᱫᱤ ᱞᱮᱠᱟ ᱩᱱᱠᱩ ᱜᱮ ᱱᱟᱦᱟᱜ ᱟᱨ ᱩᱱᱠᱩᱣᱟᱜ ᱰᱟᱭᱨᱮᱠᱥᱚᱱ ᱛᱮᱠᱚ ᱪᱟᱹᱞᱩᱜ ᱠᱟᱱᱟ᱾ ᱠᱤᱱᱛᱩ ᱩᱱᱠᱩ ᱫᱚ ᱱᱟᱦᱟᱜ ᱱᱚᱜᱼᱚᱭ ᱛᱮᱦᱮᱧ ᱵᱚᱱ ᱢᱮᱱ ᱠᱮᱜᱼᱟ ᱡᱮ ᱫᱟᱥᱢᱟᱛ ᱜᱚᱢᱠᱮ ᱛᱤᱠᱤᱱ ᱡᱟᱦᱟᱸ ᱟᱹᱛᱩ ᱠᱷᱚᱱ ᱠᱤᱱ ᱦᱮᱡ ᱠᱟᱱᱟ, ᱵᱟᱨᱭᱟ ᱢᱟᱹᱡᱷᱤ ᱵᱟᱵᱟ ᱟᱨ ᱦᱚᱯᱚᱱ ᱛᱟᱭ ᱛᱤᱠᱤᱱ ᱠᱤᱱ ᱦᱮᱡ ᱟᱠᱟᱱᱟ, ᱱᱩᱠᱤᱱ ᱦᱚᱸᱛᱚ ᱟᱹᱠᱤᱱ ᱠᱤᱱ ᱞᱟᱹᱭᱮᱫ ᱜᱮᱭᱟ᱾ ᱟᱹᱠᱤᱱᱟᱜ ᱢᱚᱪᱟ ᱠᱷᱚᱱ ᱵᱚᱱ ᱟᱸᱡᱚᱢ ᱠᱮᱜᱼᱟ ᱡᱮ ᱠᱟᱛᱷᱟ ᱱᱚᱰᱮ ᱫᱚ ᱟᱹᱠᱤᱱ ᱫᱚ ᱵᱟᱠᱚ ᱢᱮᱥᱟ ᱟᱠᱟᱫ ᱠᱤᱱᱟ, ᱵᱟᱠᱷᱟᱱ ᱵᱟᱠᱚ ᱤᱭᱟᱹ ᱟᱠᱟᱫ ᱠᱤᱱᱟ᱾ ᱛᱚ ᱦᱚᱞᱟ ᱦᱚᱸᱞᱮ ᱪᱟᱞᱟᱣ ᱞᱮᱱ ᱛᱟᱦᱮᱸᱫ ᱚᱱᱟ ᱡᱳᱛᱤᱯᱩᱨ᱾ ᱡᱳᱛᱤᱯᱩᱨ, ᱡᱳᱛᱤᱯᱩᱨ ᱨᱮᱦᱚᱸ ᱚᱸᱰᱮᱱ ᱢᱟᱹᱡᱷᱤ ᱜᱚᱢᱠᱮ ᱠᱤᱱ ᱞᱟᱹᱭ ᱠᱮᱜᱼᱟ ᱡᱮ ᱠᱟᱛᱷᱟ ᱱᱩᱭ ᱫᱚ 2 ᱥᱮᱨᱢᱟ ᱜᱮ ᱵᱩᱥᱟᱹᱜ ᱫᱚᱭ ᱮᱢ ᱞᱟᱜ ᱠᱚᱣᱟ, ᱟᱨ ᱟᱡ ᱢᱟᱹᱱ ᱢᱟᱹᱱ ᱛᱮᱜᱮ ᱟᱡ ᱛᱮᱜᱮ ᱪᱟᱞᱟᱣ ᱮᱱᱟᱭ᱾ ᱚᱠᱚᱭ ᱦᱚᱸ ᱵᱟᱭ ᱠᱩᱞᱤ ᱞᱮᱫ ᱠᱚᱣᱟ, ᱪᱮᱫ ᱦᱚᱸ ᱵᱟᱝᱟ, ᱟᱡ ᱢᱟᱹᱱ ᱢᱟᱹᱱ ᱛᱮᱜᱮ ᱪᱟᱞᱟᱣ ᱮᱱᱛᱮ ᱩᱱᱠᱩ ᱟᱨᱦᱚᱸ ᱱᱩᱠᱩ ᱢᱟᱦᱛᱚ ᱠᱚ ᱥᱟᱞᱟᱜ ᱟᱨᱦᱚᱸ ᱟᱨ ᱢᱤᱫᱴᱟᱝ ᱡᱟᱦᱮᱨ ᱨᱮ ᱛᱚᱞ ᱟᱠᱟᱫ ᱥᱮ ᱛᱷᱟᱱᱮ ᱛᱚᱞ ᱟᱠᱟᱫ, ᱩᱱᱠᱩ ᱥᱟᱞᱟᱜ ᱜᱮ ᱵᱚᱸᱜᱟᱜ ᱠᱟᱱᱟᱭ᱾ ᱟᱫᱚ ᱱᱚᱝᱠᱟᱱ ᱠᱚ ᱫᱚ ᱪᱮᱫ ᱞᱮᱠᱟ ᱩᱱᱠᱩ ᱫᱚ ᱥᱟᱶᱛᱟ ᱨᱤᱱᱤᱡ ᱫᱚ ᱴᱷᱤᱠ ᱦᱚᱲᱮ ᱦᱩᱭ ᱠᱚᱜᱼᱟ? ᱟᱨ ᱩᱱᱤ ᱱᱚᱰᱮ ᱯᱟᱨᱜᱟᱱᱟᱭ, ᱚᱸᱰᱮᱱᱤᱡ ᱢᱟᱹᱡᱷᱤ ᱢᱮᱱᱮᱫᱼᱟᱭ ᱡᱮ ᱠᱟᱛᱷᱟ ᱱᱩᱭ ᱫᱚ ᱯᱟᱨᱜᱟᱱᱟ ᱨᱤᱱᱤᱡ ᱡᱳᱜᱽᱭᱚ ᱦᱚᱸᱭ ᱵᱟᱝ ᱠᱟᱱᱟ᱾ ᱚᱱᱟ ᱠᱟᱛᱷᱟ ᱟᱞᱮ ᱠᱚ ᱞᱟᱹᱭ ᱟᱠᱟᱫ ᱞᱮᱭᱟ, ᱟᱞᱮ ᱫᱚ ᱨᱮᱠᱚᱨᱰᱤᱝ ᱠᱟᱛᱮ ᱦᱚᱸ ᱢᱮᱱᱟᱜ ᱛᱟᱞᱮᱭᱟ᱾ ᱛᱚ ᱱᱚᱜᱼᱚ ᱱᱚᱝᱠᱟᱱ ᱠᱟᱛᱷᱟ᱾ ᱡᱟᱦᱟᱸ ᱞᱮᱠᱟ ᱯᱩᱱᱚ ᱠᱚ ᱢᱮᱱᱟᱜ ᱠᱚᱣᱟ, ᱥᱚᱱᱟᱛᱚᱱ ᱠᱚ ᱢᱮᱱᱟᱜ ᱠᱚᱣᱟ, ᱥᱟᱶᱛᱮ ᱠᱩᱸᱣᱟᱨ ᱠᱚ ᱢᱮᱱᱟᱜ ᱠᱚᱣᱟ, ᱪᱮᱫ ᱞᱮᱠᱟᱱ ᱦᱚᱲ ᱠᱟᱱᱟ ᱠᱚ? ᱠᱩᱸᱣᱟᱨ ᱵᱟᱹᱵᱩ ᱛᱤᱠᱤᱱ ᱫᱚ ᱟᱵᱚᱨᱟᱢ ᱵᱟᱹᱵᱩ ᱛᱤᱠᱤᱱᱤᱡ ᱢᱟᱹᱡᱷᱤ ᱟᱱᱰᱟᱨ ᱨᱤᱱᱤᱡ ᱦᱚᱲ ᱠᱟᱱᱟ ᱠᱤᱱ᱾ ᱛᱚ ᱱᱩᱠᱤᱱ ᱦᱚᱸ ᱛᱤᱱᱟᱹᱜ ᱜᱟᱱ ᱥᱮᱨᱢᱟ ᱪᱚ ᱨᱟᱢ ᱵᱟᱹᱵᱩ ᱟᱹᱞᱤᱧᱮ ᱞᱟᱹᱭ ᱟᱹᱞᱤᱧ ᱜᱮᱭᱟ, ᱢᱟᱹᱡᱷᱤ ᱵᱟᱵᱟ ᱛᱟᱠᱚ, ᱴᱮᱥᱚᱱ ᱵᱟᱡᱟᱨ ᱢᱟᱹᱡᱷᱤ ᱵᱟᱵᱟ ᱩᱱᱤ ᱞᱟᱹᱭ ᱜᱮᱭᱟ, ᱟᱨᱮ ᱢᱮᱱᱟᱭ ᱱᱩᱭ ᱠᱩᱸᱣᱟᱨ ᱵᱟᱹᱵᱩ ᱦᱚᱸ ᱠᱟᱛᱷᱟ ᱵᱟᱭ ᱵᱩᱡᱷᱟᱹᱣᱟ, ᱮᱠᱫᱚᱢ ᱱᱩᱭ ᱢᱟ ᱦᱚᱲ ᱥᱟᱞᱟᱜ ᱜᱮ ᱵᱟᱭ ᱢᱮᱥᱟᱜᱼᱟ, ᱛᱚ ᱱᱩᱭ ᱦᱚᱸ ᱟᱫᱚᱞᱮ ᱵᱟᱫ ᱵᱟᱫ ᱟᱠᱟᱫᱮᱭᱟ᱾ ᱛᱚ ᱟᱫᱚ ᱡᱮᱛᱮ ᱵᱮᱲᱮ ᱚᱸᱰᱮᱱᱤᱡ ᱢᱟᱹᱡᱷᱤ ᱵᱟᱵᱟ ᱟᱡᱤᱡ ᱦᱚᱯᱚᱱᱟᱜ ᱠᱟᱛᱷᱟ ᱟᱞᱮ ᱞᱟᱹᱭ ᱟᱞᱮ ᱠᱟᱱᱟᱭ, ᱟᱹᱞᱤᱧ ᱱᱤᱡᱮ ᱯᱩᱲᱥᱟᱹ ᱠᱟᱱᱟᱞᱤᱧ, ᱟᱹᱞᱤᱧ ᱫᱚ ᱠᱷᱟᱨᱟᱯ ᱫᱚ ᱵᱟᱹᱞᱤᱧ ᱢᱮᱛᱟᱭ ᱠᱟᱱᱟ᱾ ᱟᱨ ᱪᱮᱫ ᱵᱮᱱ ᱞᱟᱹᱭ ᱟᱠᱚᱣᱟ ᱯᱟᱨᱜᱟᱱᱟ? ᱯᱟᱨᱜᱟᱱᱟ ᱠᱚᱫᱚ ᱱᱤᱱᱟᱹᱜ ᱞᱤᱧ ᱞᱟᱹᱭ ᱟᱠᱚᱣᱟ, ᱡᱚᱛᱚ ᱦᱚᱲ ᱢᱤᱫᱴᱮᱱ ᱯᱞᱟᱴᱯᱷᱚᱨᱢ ᱨᱮᱠᱚ ᱦᱤᱡᱩᱜ ᱢᱟ ᱟᱨ ᱥᱟᱞᱟ ᱜᱚᱴᱟ ᱠᱟᱛᱮ ᱠᱚ ᱴᱷᱟᱹᱣᱠᱟᱹᱭ ᱢᱟ, ᱱᱚᱣᱟ ᱜᱮ ᱵᱮᱴᱟᱨᱚᱜ ᱛᱟᱠᱚᱣᱟ ᱡᱚᱛᱚ ᱠᱷᱚᱱ᱾ ᱮᱠᱟᱞ᱾ ᱢᱮᱱᱠᱷᱟᱱ ᱛᱟᱦᱮᱸ ᱞᱮᱠᱟᱱᱟᱜ ᱫᱤᱱ ᱨᱮ ᱟᱸᱡᱚᱢ ᱠᱮᱜᱼᱟ ᱵᱚᱱ ᱛᱩᱨᱛᱟ ᱜᱚᱢᱠᱮ ᱛᱟᱹᱠᱤᱱᱟᱜ ᱢᱚᱪᱟ ᱠᱷᱚᱱᱟᱜ, ᱢᱮᱱᱠᱷᱟᱱ ᱛᱮᱦᱮᱧ ᱡᱟᱦᱟᱸᱭ ᱯᱟᱨᱜᱟᱱᱟ ᱠᱚ ᱢᱮᱱᱟᱜ ᱠᱚᱣᱟ, ᱥᱤᱫᱷᱟᱹ ᱥᱤᱫᱷᱟᱹ ᱱᱩᱠᱩ ᱯᱩᱨᱟᱹ ᱠᱚ ᱞᱟᱹᱭᱟ, ᱩᱱᱠᱩ ᱫᱚ ᱯᱟᱨᱜᱟᱱᱟ ᱦᱩᱭᱩᱜ ᱡᱳᱜᱽᱭᱚᱛᱟ ᱦᱚᱲ ᱵᱟᱝ ᱠᱟᱱᱟ ᱠᱚ᱾ ᱛᱮᱦᱮᱧ ᱴᱚᱞᱟ ᱦᱚᱲ ᱥᱟᱞᱟᱜ ᱵᱟᱝ ᱠᱚ ᱢᱮᱥᱟᱜᱼᱟ, ᱢᱮᱱᱠᱷᱟᱱ ᱛᱮᱦᱮᱧ ᱚᱱᱠᱟᱱ ᱠᱚ ᱯᱟᱨᱜᱟᱱᱟ ᱛᱮᱦᱮᱧ ᱢᱮᱱᱟᱜ ᱠᱚᱣᱟ᱾ ᱚᱱᱟ ᱠᱚ ᱵᱟᱵᱚᱫ ᱛᱮ ᱛᱮᱦᱮᱧ ᱞᱮᱠᱟᱱᱟᱜ ᱫᱤᱱ ᱨᱮ ᱡᱟᱦᱟᱸ ᱢᱟᱹᱡᱷᱤ ᱢᱚᱦᱚᱞ ᱛᱮᱭᱟᱨ ᱮᱱᱟ, ᱵᱷᱚᱸᱡᱽ ᱫᱤᱥᱚᱢ ᱢᱟᱹᱡᱷᱤ ᱢᱚᱦᱚᱞ, ᱢᱮᱱᱠᱷᱟᱱ ᱛᱮᱦᱮᱧ ᱱᱚᱰᱮ ᱡᱟᱦᱟᱸ ᱛᱤᱱᱟᱹᱜ ᱱᱩᱠᱩ ᱠᱚ ᱢᱮᱱᱟᱜ ᱠᱚᱣᱟ ᱱᱚᱰᱮ, ᱱᱩᱠᱩ ᱫᱚ ᱡᱚᱛᱚ ᱜᱮ ᱱᱟᱦᱟᱜ ᱢᱟᱹᱡᱷᱤ᱾ ᱟᱯᱮ ᱫᱚ ᱱᱟᱦᱟᱜ ᱚᱠᱟ ᱴᱚᱞᱟ ᱨᱮ ᱢᱟᱹᱡᱷᱤ ᱵᱟᱵᱟ ᱠᱟᱱᱟ? ᱟᱹᱵᱤᱱ ᱫᱚ? ᱥᱩᱨᱥᱩᱵᱤᱞᱟᱹ᱾ ᱦᱮᱸ? ᱥᱩᱨᱥᱩᱵᱤᱞᱟᱹ᱾ ᱟᱹᱵᱤᱱ ᱫᱚ? ᱟᱹᱞᱤᱧ ᱦᱚᱸ ᱥᱩᱨᱥᱩᱵᱤᱞᱟᱹ ᱢᱟᱹᱡᱷᱤ ᱵᱟᱵᱟ ᱦᱚᱯᱚᱱ ᱠᱟᱱᱟ᱾ ᱟᱹᱵᱤᱱ ᱫᱚ? ᱟᱞᱮ ᱥᱩᱨᱥᱩᱵᱤᱞᱟᱹ ᱜᱮ, ᱦᱳᱭ, ᱵᱚᱭᱦᱟ᱾ ᱟᱨ ᱚᱠᱚᱭ ᱚᱠᱟ ᱴᱚᱞᱟ ᱠᱷᱚᱱᱟᱜ ᱢᱟᱹᱡᱷᱤ ᱵᱟᱵᱟ ᱯᱮ ᱦᱮᱡ ᱟᱠᱟᱱᱟ? ᱟᱹᱞᱤᱧ ᱫᱚ ᱪᱷᱟᱧᱪᱚ ᱠᱷᱚᱱ᱾ ᱪᱷᱟᱧᱪᱚ᱾ ᱟᱹᱵᱤᱱ ᱫᱚ ᱚᱠᱟ ᱢᱟᱹᱡᱷᱤ ᱵᱟᱵᱟ? ᱟᱹᱞᱤᱧ ᱫᱚ ᱯᱟᱞᱚᱵᱚᱱᱤ ᱡᱩᱣᱟᱲᱤ ᱵᱷᱟᱸᱜᱟ᱾ ᱟᱹᱵᱤᱱ ᱫᱚ ᱜᱚᱢᱠᱮ? ᱱᱤᱪᱟᱹᱯᱟᱫᱟ ᱢᱟᱹᱡᱷᱤ ᱵᱟᱵᱟ᱾ ᱟᱹᱵᱤᱱ ᱫᱚ? ᱱᱤᱪᱟᱹᱯᱟᱫᱟ᱾ ᱜᱚᱢᱠᱮ, ᱟᱹᱵᱤᱱ ᱫᱚ ᱱᱟᱦᱟᱜ? ᱟᱹᱞᱤᱧ ᱫᱚ ᱱᱟᱦᱟᱜ ᱨᱮᱰᱟ ᱜᱷᱩᱴᱩ ᱠᱷᱚᱱᱟᱜ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱡᱟᱦᱟᱸ ᱞᱮᱠᱟ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱠᱞᱟᱵᱽ ᱢᱮᱱᱟᱜᱼᱟ, ᱚᱱᱟ ᱴᱷᱟᱶ ᱨᱮ ᱛᱮᱦᱮᱧ 36 ᱜᱚᱴᱟᱝ ᱢᱟᱹᱡᱷᱤ ᱵᱟᱵᱟ ᱠᱚ ᱥᱮᱴᱮᱨ ᱞᱮᱱ ᱛᱟᱦᱮᱸᱫ, ᱡᱟᱦᱟᱸ ᱚᱱᱟ ᱠᱚ ᱥᱩᱭ ᱟᱠᱟᱫ ᱛᱟᱦᱮᱸᱫ᱾ 36 ᱜᱚᱴᱟᱝ ᱢᱟᱹᱡᱷᱤ ᱵᱟᱵᱟ ᱦᱮᱡ ᱠᱟᱛᱮ ᱛᱮᱦᱮᱧ ᱯᱟᱨᱜᱟᱱᱟ ᱢᱚᱦᱚᱞ ᱵᱤᱨᱩᱫᱽ ᱨᱮ ᱛᱮᱦᱮᱧ FIR ᱠᱚ ᱮᱢ ᱟᱠᱟᱫᱼᱟ ᱴᱟᱣᱩᱱ ᱛᱷᱟᱱᱟ ᱨᱮ᱾ ᱢᱮᱱᱠᱷᱟᱱ ᱛᱮᱦᱮᱧ ᱟᱨᱦᱚᱸ ᱚᱱᱠᱟ ᱜᱮ ᱢᱮᱱᱟᱜ ᱠᱤᱱᱟ, ᱥᱟᱢᱚ ᱜᱚᱢᱠᱮ ᱛᱟᱹᱠᱤᱱ ᱢᱮᱱᱟᱜ ᱠᱤᱱᱟ, ᱢᱩᱪᱟᱹᱫ ᱨᱮ ᱟᱹᱠᱤᱱᱟᱜ ᱠᱟᱛᱷᱟ ᱵᱚᱱ ᱟᱸᱡᱚᱢᱟ᱾ ᱜᱚᱢᱠᱮ, ᱟᱹᱵᱤᱱᱟᱜ ᱪᱮᱫ ᱮᱫᱽᱨᱚ ᱚᱱᱠᱟ ᱢᱮᱱᱟᱜᱼᱟ? ᱡᱚᱦᱟᱨ ᱜᱮ, ᱟᱹᱞᱤᱧ ᱥᱟᱢᱥᱩᱱᱫᱚᱨ ᱢᱩᱨᱢᱩ, ᱞᱚᱠᱷᱱᱟᱥᱟᱹᱭ ᱯᱚᱧᱪᱟᱭᱮᱛ, ᱠᱩᱥᱜᱟᱹᱰᱤᱭᱟᱹ ᱟᱹᱛᱩ, ᱠᱩᱥᱜᱟᱹᱰᱤᱭᱟᱹ ᱢᱟᱹᱡᱷᱤ ᱦᱚᱯᱚᱱ ᱠᱟᱱᱟᱞᱤᱧ᱾ ᱡᱮᱦᱮᱛᱩ ᱵᱟᱨᱤᱯᱟᱫᱟ ᱨᱮ ᱱᱚᱰᱮ ᱞᱤᱧ ᱛᱟᱦᱮᱱ ᱠᱟᱱᱟ, ᱮᱫᱽᱨᱚ ᱠᱚᱫᱚ ᱪᱮᱫ ᱦᱚᱸ ᱚᱱᱠᱟ ᱮᱫᱽᱨᱚ ᱫᱚ ᱵᱟᱝ ᱠᱟᱱᱟ, ᱱᱟᱯᱟᱭ ᱜᱮᱭᱟ᱾ ᱛᱚ ᱢᱤᱫᱴᱮᱱ ᱡᱤᱱᱤᱥ ᱦᱚᱸ ᱱᱩᱠᱩ ᱪᱮᱛᱟᱱ ᱨᱮ ᱡᱟᱦᱟᱱᱟᱜ ᱧᱮᱞᱚᱜ ᱠᱟᱱᱟ ᱥᱚᱢᱟᱡᱽ ᱪᱮᱛᱟᱱ ᱨᱮ ᱟᱨ ᱡᱟᱹᱛᱤ ᱥᱟᱶᱛᱟ ᱨᱮ ᱡᱟᱦᱟᱸ ᱟᱠᱚ ᱢᱤᱫᱴᱟᱝ ᱡᱟᱦᱟᱸ ᱮᱱᱟᱝ ᱠᱤᱱ ᱞᱟᱹᱭ ᱠᱮᱫ ᱞᱮᱠᱟ, ᱡᱮ ᱱᱩᱠᱩ ᱫᱚ ᱚᱠᱚᱭ ᱨᱮᱱ ᱦᱚᱯᱚᱱ ᱦᱚᱸᱠᱚ ᱵᱟᱝ ᱠᱟᱱᱟ, ᱢᱟᱹᱡᱷᱤ ᱨᱮᱱ ᱦᱚᱯᱚᱱ᱾ ᱡᱟᱦᱟᱸᱭ ᱚᱠᱚᱭ ᱯᱟᱨᱜᱟᱱᱟ ᱫᱟᱲᱮᱭᱟᱜᱼᱟ, ᱵᱟᱝᱠᱷᱟᱱ ᱫᱚ ᱥᱟᱶᱛᱟ ᱥᱩᱥᱟᱹᱨ ᱠᱤ ᱵᱟᱝᱠᱷᱟᱱ ᱫᱚ ᱡᱟᱦᱟᱱᱟᱜ ᱢᱤᱫᱴᱟᱝ ᱯᱚᱫᱚᱵᱤ ᱨᱮ ᱛᱟᱦᱮᱱᱟ ᱥᱚᱢᱟᱡᱽ ᱞᱟᱹᱜᱤᱫ ᱛᱮ, ᱥᱚᱢᱟᱡᱟᱜ ᱠᱟᱛᱷᱟᱭ ᱵᱤᱪᱟᱹᱨ ᱟᱪᱟᱨᱟ, ᱚᱱᱠᱟᱱ ᱠᱚᱫᱚ ᱢᱤᱫᱴᱟᱝ ᱢᱟᱹᱡᱷᱤ ᱦᱚᱯᱚᱱ ᱠᱚ ᱦᱩᱭ ᱠᱚᱜᱼᱟ, ᱵᱟᱠᱷᱟᱱ ᱢᱟᱹᱡᱷᱤ ᱠᱚ ᱦᱩᱭ ᱠᱚᱜᱼᱟ᱾ ᱛᱚ ᱩᱱᱠᱩ ᱫᱚ ᱚᱠᱚᱭ ᱢᱟᱹᱡᱷᱤ ᱨᱮᱱ ᱦᱚᱸᱠᱚ ᱵᱟᱝ ᱠᱟᱱᱟ᱾ ᱱᱤᱛᱚᱜ ᱜᱮᱨᱮᱱᱴᱤ ᱚᱞ ᱠᱟᱛᱮᱫ ᱢᱟ ᱮᱢ ᱢᱟᱠᱚ ᱡᱮ ᱵᱟᱝᱟ ᱤᱧ ᱫᱚ ᱱᱚᱣᱟ ᱴᱚᱞᱟ ᱨᱤᱱᱤᱡ ᱢᱟᱹᱡᱷᱤ ᱦᱚᱯᱚᱱ ᱠᱟᱹᱱᱟᱹᱧ᱾ ᱛᱚ ᱚᱱᱠᱟᱱ ᱠᱚ ᱡᱩᱫᱤ ᱠᱚ ᱚᱸᱰᱮ ᱠᱚ ᱯᱟᱨᱜᱟᱱᱟᱜ ᱠᱟᱱᱟ ᱠᱚ, ᱵᱤᱪᱟᱹᱨᱮᱜᱼᱟ ᱠᱚ, ᱵᱟᱠᱷᱟᱱ ᱠᱚ ᱛᱟᱦᱮᱱ ᱠᱟᱱᱟ ᱟᱨ ᱦᱤᱥᱟᱹᱵ ᱠᱤᱛᱟᱹᱵ ᱵᱟᱠᱚ ᱮᱢᱮᱜᱼᱟ, ᱛᱚ ᱚᱱᱟ ᱱᱟᱹᱭ ᱜᱷᱟᱴ ᱨᱮᱭᱟᱜ ᱡᱟᱦᱟᱸ ᱰᱮᱵᱷᱞᱚᱯᱤᱝ ᱠᱟᱹᱢᱤ ᱪᱮᱫ ᱦᱚᱸ ᱵᱟᱝ ᱦᱩᱭᱩᱜ ᱠᱟᱱᱟ᱾ ᱟᱨ ᱵᱟᱝ ᱱᱩᱠᱩ ᱡᱟᱹᱛᱨᱤ ᱛᱤᱱ ᱠᱚ ᱡᱟᱦᱟᱸ ᱢᱟ ᱱᱤᱦᱟᱹᱛᱤ ᱟᱹᱛᱩ ᱨᱤᱱ ᱢᱟᱹᱡᱷᱤ ᱠᱚ, ᱟᱹᱛᱩ ᱫᱤᱥᱚᱢ ᱨᱤᱱ ᱡᱟᱦᱟᱸ ᱛᱤᱱᱟᱹᱜ ᱜᱮ ᱢᱟᱹᱡᱷᱤ ᱢᱮᱱᱟᱜ ᱠᱚᱣᱟ, ᱛᱚ ᱩᱱᱠᱩ ᱠᱚ ᱦᱤᱡᱩᱜ ᱠᱟᱱ ᱢᱟᱱᱮ ᱱᱚᱰᱮ ᱡᱟᱹᱛᱨᱤ ᱛᱮ ᱯᱩᱭᱥᱟᱹ ᱩᱴᱷᱟᱹᱜ ᱠᱟᱱ ᱢᱟᱱᱮ ᱫᱚ ᱡᱟᱹᱛᱨᱤ ᱠᱚᱣᱟᱜ ᱴᱤᱠᱚᱴ ᱠᱚ ᱠᱟᱹᱴᱤᱡ ᱠᱷᱟᱱ ᱩᱱᱠᱩ ᱢᱟ ᱦᱤᱥᱟᱹᱵ ᱢᱟ ᱱᱤᱦᱟᱹᱛᱤ ᱠᱚ ᱤᱫᱤᱭᱟ, ᱵᱟᱹᱵᱩ ᱪᱮᱫ ᱠᱷᱟᱹᱛᱤᱨ ᱱᱚᱣᱟ ᱯᱮ ᱤᱫᱤᱭᱟ? ᱴᱤᱠᱚᱴ ᱨᱮᱱᱟᱜ ᱠᱟᱛᱷᱟ ᱵᱤᱱ ᱞᱟᱹᱭ ᱫᱚ, ᱛᱤᱱᱟᱹᱜ ᱠᱟᱛᱮ ᱚᱱᱠᱟ ᱴᱤᱠᱚᱴ ᱠᱚ ᱠᱟᱹᱴᱤᱡ? ᱴᱤᱠᱚᱴ ᱫᱚᱠᱚ ᱠᱟᱹᱴᱤᱡᱼᱟ ᱚᱠᱟ 3 ᱫᱤᱱ, ᱚᱠᱟ ᱡᱮ ᱡᱟᱱᱩᱣᱟᱨᱤ 16, 17 ᱢᱮᱱᱟᱜᱼᱟ, ᱚᱱᱟ 3 ᱫᱤᱱ ᱫᱚ ᱦᱩᱭᱩᱜ ᱠᱟᱱᱟ 50 ᱴᱟᱠᱟ ᱠᱟᱛᱮ᱾ ᱟᱨ ᱵᱟᱫ ᱵᱟᱹᱠᱤ ᱮᱴᱟᱜ ᱫᱤᱱ ᱨᱮᱫᱚ 300, ᱚᱠᱟ ᱫᱚ 400 ᱦᱚᱸ, 500 ᱦᱚᱸ ᱚᱱᱠᱟ ᱠᱚ ᱠᱟᱹᱴᱤᱡᱼᱟ᱾ ᱡᱮ ᱚᱱᱟ ᱯᱩᱭᱥᱟᱹ ᱠᱚ ᱡᱮ ᱚᱠᱟᱨᱮ ᱠᱟᱹᱢᱤ ᱞᱟᱜᱟᱜᱼᱟ, ᱱᱩᱠᱩ ᱠᱚ ᱮᱢᱮᱫ ᱠᱷᱟᱱ ᱢᱟ ᱦᱤᱥᱟᱹᱵ ᱢᱟᱠᱚ ᱤᱫᱤᱭᱟ᱾ ᱡᱮᱢᱛᱤ ᱟᱹᱛᱩ ᱫᱤᱥᱚᱢ ᱨᱮ ᱡᱟᱦᱟᱸ ᱞᱮᱠᱟ ᱟᱵᱚ ᱢᱤᱫᱴᱟᱝ ᱵᱷᱮᱡᱟ ᱪᱟᱸᱛᱟ ᱠᱟᱛᱮᱫ ᱵᱚᱸᱜᱟ ᱵᱩᱨᱩᱭᱮᱱᱟ, ᱭᱟ ᱫᱮ ᱛᱮᱦᱮᱧ ᱛᱤᱱᱟᱹᱜ ᱵᱚᱱ ᱤᱭᱟᱹ ᱠᱮᱜᱼᱟ, ᱛᱟᱭᱚᱢ ᱵᱚᱸᱜᱟ ᱪᱟᱵᱟ ᱠᱟᱛᱮᱫ ᱵᱚᱱ ᱦᱤᱥᱟᱹᱵᱮᱜᱼᱟ᱾ ᱛᱚ ᱱᱚᱝᱠᱟ ᱜᱮ ᱡᱮ ᱱᱚᱰᱮᱱᱟᱜ ᱜᱷᱟᱴ ᱨᱮ ᱱᱚᱣᱟ ᱯᱮ ᱤᱫᱤ ᱫᱚ ᱪᱮᱫ ᱠᱷᱟᱹᱛᱤᱨ, ᱱᱚᱣᱟ ᱫᱚ ᱟᱹᱞᱤᱧ ᱦᱚᱸᱠᱚ ᱠᱩᱞᱤ ᱟᱠᱟᱫ ᱞᱤᱧᱟᱹ ᱡᱮ ᱱᱚᱰᱮ ᱠᱚ ᱯᱮ ᱟᱹᱫᱟᱹᱭᱮᱫ ᱠᱚᱫᱚ ᱪᱮᱫ ᱯᱮ ᱪᱤᱠᱟᱹᱭᱮᱜᱼᱟ ᱱᱚᱣᱟ ᱯᱩᱭᱥᱟᱹ ᱠᱚᱫᱚ? ᱵᱟᱝᱟ, ᱱᱚᱣᱟ ᱫᱚ ᱰᱮᱵᱷᱞᱚᱯᱤᱝ, ᱵᱟᱠᱷᱟᱱ ᱫᱚ ᱫᱷᱚᱨᱚᱢ ᱫᱟᱲᱮ ᱞᱟᱹᱜᱤᱫ ᱛᱮ ᱰᱮᱵᱷᱞᱚᱯᱤᱝ ᱠᱟᱹᱢᱤ ᱠᱚ ᱦᱩᱭᱩᱜ ᱢᱟ, ᱦᱩᱭᱩᱜᱼᱟ, ᱚᱱᱠᱟᱱᱟᱜ ᱠᱚ ᱠᱟᱹᱢᱤ ᱠᱚ᱾ ᱵᱟᱝ, ᱱᱩᱠᱩ ᱯᱟᱨᱜᱟᱱᱟ ᱢᱚᱦᱚᱞ ᱯᱟᱦᱴᱟ ᱠᱷᱚᱱᱟᱜ ᱡᱟᱦᱟᱸ ᱛᱤᱱᱟᱹᱜ ᱴᱟᱠᱟ ᱱᱚᱣᱟ ᱠᱟᱞᱮᱠᱥᱚᱱᱚᱜ ᱠᱟᱱᱟ, ᱢᱟᱱᱮ ᱥᱳᱱᱟᱢᱚᱦᱤᱱᱤ ᱡᱟᱝᱵᱟᱦᱟ ᱛᱩᱯᱩᱱᱟᱹᱭ ᱜᱷᱟᱴ ᱨᱮ, ᱱᱚᱣᱟ ᱴᱟᱠᱟ ᱛᱮ ᱚᱱᱠᱟᱱᱟᱜ ᱢᱟᱹᱡᱷᱤ ᱠᱚ ᱫᱩᱯᱲᱩᱵ ᱪᱮᱫ ᱚᱱᱠᱟ ᱦᱩᱭᱩᱜ ᱠᱟᱱᱟ ᱠᱤ? ᱥᱮ ᱪᱮᱫ ᱚᱱᱠᱟᱱᱟᱜ ᱥᱩᱥᱟᱹᱨ ᱦᱩᱭᱩᱜ ᱠᱟᱱᱟ, ᱡᱟᱦᱟᱸ ᱛᱤᱱᱟᱹᱜ ᱜᱮ ᱟᱱᱟᱴ ᱮᱴᱠᱮᱴᱚᱬᱮ ᱟᱹᱫᱤᱵᱟᱹᱥᱤ ᱠᱚ ᱧᱩᱛᱩᱢ ᱨᱮ ᱦᱤᱡᱩᱜ ᱠᱟᱱᱟ, ᱪᱮᱫ ᱠᱚ ᱚᱱᱠᱟᱱᱟᱜ ᱟᱱᱫᱳᱞᱚᱱ ᱠᱚ ᱦᱩᱭᱩᱜ ᱠᱟᱱ ᱛᱟᱦᱮᱸᱫ ᱠᱤ? ᱚᱱᱠᱟᱱᱟᱜ ᱫᱚ ᱪᱮᱫ ᱠᱟᱹᱢᱤ ᱦᱚᱸ ᱵᱟᱝ ᱦᱩᱭᱩᱜ ᱠᱟᱱᱟ ᱟᱨ ᱵᱟᱝ ᱦᱩᱭ ᱠᱟᱱᱟ᱾ ᱟᱨ ᱱᱤᱛ ᱫᱷᱟᱹᱵᱤᱡ ᱛᱮ ᱚᱱᱟ ᱠᱷᱟᱹᱛᱤᱨ ᱜᱮ ᱛᱮᱦᱮᱧ ᱱᱚᱣᱟ ᱡᱟᱦᱟᱸ ᱦᱤᱥᱟᱹᱵ ᱠᱤᱛᱟᱹᱵ ᱠᱷᱚᱡᱚᱜ ᱠᱟᱱ, ᱢᱟᱱᱮ ᱫᱚ ᱡᱮ ᱢᱤᱫᱴᱟᱝ ᱦᱩᱭᱛᱚ ᱡᱮ ᱵᱟᱝᱟ ᱱᱚᱣᱟ ᱱᱚᱣᱟ ᱠᱟᱹᱢᱤ ᱦᱩᱭᱮᱱᱟ, ᱚᱱᱟ ᱠᱚ ᱦᱤᱥᱟᱹᱵ ᱠᱚ ᱫᱮᱠᱷᱟᱣ ᱠᱮᱜᱼᱟ, ᱱᱚᱰᱮ ᱛᱮᱦᱮᱧ ᱟᱵᱚ ᱱᱩᱠᱩ ᱡᱟᱹᱛᱨᱤ ᱠᱚᱣᱟᱜ ᱯᱩᱭᱥᱟᱹ ᱛᱮ ᱵᱟᱝᱠᱷᱟᱱ ᱱᱚᱣᱟ ᱩᱴᱷᱟᱹᱣ ᱯᱩᱭᱥᱟᱹ ᱛᱮ ᱱᱚᱰᱮ ᱱᱚᱣᱟ ᱠᱟᱹᱢᱤ ᱦᱩᱭᱮᱱᱟ᱾ ᱱᱚᱣᱟ ᱠᱤᱱᱛᱩ ᱴᱟᱠᱟ ᱚᱠᱟ ᱥᱮᱱ ᱪᱟᱞᱟᱜ ᱠᱟᱱᱟ? ᱱᱚᱣᱟ ᱴᱟᱠᱟ ᱫᱚ ᱟᱫᱚ ᱚᱱᱟ ᱴᱟᱠᱟ ᱢᱟ ᱦᱟᱸᱜ ᱟᱠᱚ ᱯᱮ ᱫᱤᱱ ᱠᱚ ᱯᱟᱨᱜᱟᱱᱟᱜ ᱠᱟᱱᱟ, ᱟᱨ ᱡᱟᱦᱟᱸ ᱛᱤᱱᱟᱹᱜ ᱱᱚᱣᱟ ᱡᱮ ᱪᱷᱟᱴᱵᱤᱴ ᱪᱟᱸᱫᱳ ᱨᱮ ᱢᱤᱫᱴᱟᱝ ᱵᱟᱨᱭᱟ ᱚᱱᱠᱟ ᱠᱚ ᱟᱬᱜᱚᱱ ᱠᱟᱱᱟ, ᱚᱱᱟ ᱯᱩᱭᱥᱟᱹ ᱠᱚ ᱚᱠᱚᱭ ᱠᱚ ᱤᱭᱟᱹᱭᱮᱫᱼᱟ, ᱨᱤᱥᱤᱵᱷ ᱠᱚ ᱠᱟᱹᱴᱤᱭᱮᱫᱼᱟ, ᱚᱱᱟ ᱯᱩᱭᱥᱟᱹ ᱡᱚᱛᱚ ᱜᱟᱭᱮᱵᱚᱜ ᱠᱟᱱᱟ, ᱜᱟᱭᱮᱵᱚᱜ ᱠᱟᱱᱟ᱾ ᱡᱩᱫᱤ 300 ᱠᱟᱛᱮᱫ ᱨᱮᱦᱚᱸ, ᱡᱩᱫᱤ ᱢᱤᱫ ᱥᱮᱨᱢᱟ ᱨᱮ ᱡᱩᱫᱤ ᱢᱟᱱᱮ 300 ᱴᱟᱠᱟ ᱠᱟᱛᱮ ᱨᱮᱦᱚᱸ 100ᱴᱤ ᱜᱮ ᱦᱤᱥᱟᱹᱵ ᱵᱤᱱ ᱛᱤᱱᱟᱹᱜ ᱯᱩᱭᱥᱟᱹ ᱦᱩᱭᱩᱜ ᱠᱟᱱᱟ᱾ ᱛᱚ ᱱᱚᱜᱼᱚ ᱱᱚᱝᱠᱟ ᱠᱟᱛᱷᱟ, ᱢᱟᱱᱮ ᱱᱚᱜᱼᱚ ᱱᱚᱝᱠᱟ ᱡᱤᱱᱤᱥ ᱦᱚᱸ ᱦᱩᱭᱩᱜ ᱠᱟᱱᱟ᱾ ᱡᱩᱫᱤ ᱚᱱᱟ ᱨᱮᱭᱟᱜ ᱠᱤᱪᱷᱩ ᱰᱮᱵᱷᱞᱚᱯᱤᱝ ᱠᱤᱪᱷᱩ ᱠᱟᱹᱢᱤ ᱦᱩᱭᱩᱜ, ᱠᱤ ᱵᱟᱠᱷᱟᱱ ᱫᱚ ᱚᱸᱰᱮ ᱢᱟᱨᱟᱝ ᱵᱩᱨᱩ, ᱢᱟᱱᱮ ᱢᱟᱨᱟᱝ ᱵᱩᱨᱩ ᱟᱵᱚ ᱚᱸᱰᱮ ᱵᱚᱱ ᱛᱷᱟᱯᱚᱱᱮᱭᱟ, ᱚᱱᱟ ᱢᱟᱨᱟᱝ ᱵᱩᱨᱩ ᱦᱚᱸ ᱵᱟᱭ ᱛᱷᱟᱯᱚᱱᱚᱜ ᱠᱟᱱᱟ, ᱮᱭᱥᱮ ᱠᱚ ᱟᱬᱜᱚᱱ ᱠᱟᱱᱟ, ᱛᱩᱯᱩᱱ ᱠᱟᱱᱟ ᱠᱚ᱾ ᱟᱵᱚ ᱵᱚᱱ ᱢᱮᱱᱟ ᱡᱟᱹᱛᱨᱤ ᱛᱮ ᱛᱩᱯᱩ ᱛᱤᱨᱯᱤ ᱡᱟᱦᱟᱸ ᱵᱚᱱ ᱢᱮᱱᱮᱫᱼᱟ, ᱛᱤᱨᱯᱤ ᱠᱚ ᱠᱟᱹᱢᱤ ᱠᱚᱫᱚ ᱵᱟᱝ ᱦᱩᱭᱩᱜ ᱠᱟᱱᱟ᱾ ᱟᱪᱪᱷᱟ, ᱚᱸᱰᱮ ᱫᱚ ᱢᱤᱫᱴᱟᱝ ᱱᱟᱭᱠᱮ, ᱟᱵᱚᱭᱤᱡ ᱡᱮ ᱜᱷᱟᱴ ᱱᱟᱭᱠᱮ ᱡᱩᱫᱤ ᱛᱟᱦᱮᱸ ᱞᱮᱱᱠᱷᱟᱱ ᱫᱚ, ᱛᱚ ᱩᱱᱤ ᱫᱚ ᱚᱸᱰᱮ ᱢᱤᱫᱴᱟᱝ ᱢᱟᱨᱟᱝ ᱵᱩᱨᱩᱢ ᱛᱷᱟᱯᱚᱱ ᱞᱮᱠᱷᱟᱱ ᱫᱚ ᱚᱸᱰᱮ ᱩᱱᱤ ᱢᱤᱫ ᱦᱚᱲ ᱡᱟᱦᱟᱸᱭ ᱛᱟᱦᱮᱱᱟ, ᱡᱮ ᱩᱱᱤ ᱠᱚ ᱯᱷᱳᱱᱟᱭᱟ ᱡᱮ ᱵᱟᱝ ᱟᱞᱮ ᱪᱟᱞᱟᱜ ᱠᱟᱱᱟ, ᱩᱱᱤ ᱛᱩᱯᱩ ᱠᱟᱛᱮᱫ ᱠᱚ ᱟᱡ ᱮ ᱛᱤᱨᱯᱤᱭᱟᱠᱚᱣᱟ, ᱚᱸᱰᱮ ᱠᱚ ᱵᱚᱸᱜᱟ ᱵᱩᱨᱩ ᱠᱟᱛᱮᱫ ᱩᱱᱠᱩ ᱢᱟᱨᱟᱝ ᱵᱩᱨᱩ ᱤᱭᱟᱹ ᱠᱚᱣᱟ᱾ ᱡᱮ ᱱᱚᱝᱠᱟᱱᱟᱜ ᱠᱟᱹᱢᱤ ᱵᱟᱝ ᱧᱮᱞᱚᱜ ᱠᱟᱱᱟ᱾ ᱡᱮ ᱱᱩᱠᱩ ᱪᱮᱫ ᱨᱮᱠᱚ ᱞᱟᱜᱟᱣᱮᱫᱼᱟ, ᱪᱮᱫ ᱵᱟᱠᱚ ᱞᱟᱜᱟᱣᱮᱫᱼᱟ, ᱠᱚᱢ ᱥᱮ ᱠᱚᱢ ᱦᱤᱥᱟᱹᱵ ᱦᱚᱸ ᱵᱟᱠᱚ ᱫᱮᱠᱷᱟᱣᱮᱫᱼᱟ᱾ ᱛᱚ ᱚᱱᱟ ᱫᱚ ᱯᱚᱠᱮᱴ ᱨᱮ ᱪᱟᱞᱟᱜ ᱠᱟᱱᱟ᱾ ᱯᱩᱭᱥᱟᱹ ᱠᱚ ᱤᱫᱤᱭᱮᱫ ᱠᱷᱟᱱ ᱢᱟ ᱱᱤᱦᱟᱹᱛᱤ ᱯᱚᱠᱮᱴ ᱨᱮ ᱪᱟᱞᱟᱜᱼᱟ ᱥᱮ᱾ ᱰᱮᱵᱷᱞᱚᱯᱤᱝ ᱠᱟᱹᱢᱤ ᱢᱩᱴᱮ ᱪᱮᱫ ᱦᱚᱸ ᱵᱟᱝ ᱧᱮᱞᱚᱜ ᱠᱟᱱᱟ᱾ ᱟᱹᱲᱤᱥ ᱫᱚ, ᱟᱹᱲᱤᱥ ᱠᱚᱫᱚ ᱵᱟᱝᱟ, ᱡᱮ ᱚᱱᱟ ᱠᱚ ᱡᱤᱱᱤᱥ ᱡᱮ ᱵᱟᱝ ᱦᱩᱭᱩᱜ ᱠᱟᱱᱟ, ᱚᱱᱟ ᱜᱮ ᱦᱟᱸᱜ ᱢᱟᱱᱮ ᱫᱤᱥᱚᱢ ᱦᱚᱲ ᱥᱟᱶᱛᱮ ᱫᱤᱥᱚᱢ ᱦᱚᱲ ᱠᱚ ᱨᱚᱲᱮᱫᱼᱟ ᱠᱚ, ᱢᱮᱱᱮᱫᱼᱟ ᱠᱚ, ᱟᱸᱡᱚᱢᱚᱜ ᱠᱟᱱᱟ᱾ ᱛᱚ ᱠᱚ ᱟᱠᱚ ᱫᱚᱠᱚ ᱟᱸᱡᱚᱢᱮᱫᱼᱟ ᱥᱮ ᱵᱟᱠᱚ ᱟᱸᱡᱚᱢᱮᱫᱼᱟ? ᱡᱮᱦᱮᱛᱩ ᱟᱵᱚ ᱚᱱᱟ ᱥᱟᱞᱟᱜ ᱵᱚᱱ ᱠᱟᱹᱢᱤ ᱠᱟᱱ ᱛᱟᱦᱮᱸᱫ, ᱥᱟᱞᱟᱜ ᱨᱮᱵᱚᱱ ᱛᱟᱦᱮᱱ ᱠᱟᱱᱟ᱾ ᱡᱟᱦᱟᱸ ᱨᱮᱵᱤᱱ ᱪᱟᱞᱟᱜᱼᱟ, ᱪᱮᱞᱮ ᱟᱯᱮ ᱵᱟᱹᱨᱯᱟᱫᱟ ᱨᱮ ᱜᱷᱟᱴ ᱫᱚ ᱪᱮᱫ ᱞᱮᱠᱟ ᱱᱚᱝᱠᱟ ᱦᱤᱥᱟᱹᱵ ᱠᱤᱛᱟᱹᱵ, ᱱᱚᱝᱠᱟ ᱦᱚᱸᱠᱚ ᱢᱮᱱ ᱟᱠᱟᱫ ᱞᱮᱭᱟ, ᱟᱸᱡᱚᱢ ᱟᱠᱟᱫ ᱞᱮ᱾ ᱮᱠᱟᱞ ᱟᱭᱢᱟ ᱥᱟᱨᱦᱟᱣ᱾ ᱛᱮᱦᱮᱧ ᱥᱟᱱᱟᱢ ᱦᱚᱲᱟᱜ ᱠᱟᱛᱷᱟ ᱠᱷᱚᱱᱟᱜ ᱱᱚᱣᱟ ᱵᱟᱰᱟᱭ ᱧᱟᱢᱮᱱᱟ, 18 ᱵᱚᱨᱥᱚ ᱨᱮᱱᱟᱜ ᱦᱤᱥᱟᱹᱵ ᱛᱮᱦᱮᱧ ᱠᱚ ᱫᱮᱠᱷᱟᱣᱟ, ᱮᱸᱰᱮᱱᱟᱜ ᱡᱟᱦᱟᱸ ᱛᱤᱱᱟᱹᱜ ᱜᱟᱯᱟᱞᱢᱟᱨᱟᱣ ᱫᱚ ᱢᱟᱲᱟᱝ ᱥᱮᱱ ᱪᱟᱞᱟᱜᱼᱟ᱾ ᱛᱤᱱ ᱵᱷᱳᱨ 18 ᱵᱚᱨᱥᱚ ᱨᱮᱱᱟᱜ ᱦᱤᱥᱟᱹᱵ ᱵᱟᱝ ᱠᱚ ᱫᱮᱠᱷᱟᱣᱟ, ᱤᱱ ᱵᱷᱳᱨ ᱫᱚ ᱟᱠᱚ ᱠᱚᱣᱟᱜ ᱡᱟᱦᱟᱸ ᱜᱟᱯᱟᱞᱢᱟᱨᱟᱣ ᱜᱟᱯᱟ ᱢᱮᱱᱟᱜᱼᱟ ᱟᱨ ᱢᱮᱭᱟᱝ ᱢᱮᱱᱟᱜᱼᱟ, ᱢᱮᱱᱫᱚ ᱚᱱᱟ ᱜᱟᱯᱟᱞᱢᱟᱨᱟᱣ ᱫᱚ ᱵᱟᱝ ᱦᱩᱭᱩᱜᱼᱟ᱾ ᱟᱜᱮ ᱦᱤᱥᱟᱹᱵ ᱯᱮ ᱫᱮᱠᱷᱟᱣᱟ᱾ ᱚᱱᱟ ᱥᱟᱶᱛᱮ ᱡᱟᱦᱟᱸ ᱫᱚ ᱱᱩᱠᱩ ᱢᱟᱹᱡᱷᱤ ᱠᱚ ᱢᱮᱱᱟᱜ ᱠᱚᱣᱟ, ᱩᱱᱠᱩ ᱠᱚ ᱚᱯᱚᱢᱟᱱ ᱟᱠᱟᱫ ᱠᱚᱣᱟ, ᱥᱟᱶᱛᱮ ᱡᱟᱦᱟᱸ ᱯᱟᱛᱟᱝ ᱜᱮᱫ ᱜᱤᱨᱟᱹ ᱢᱮᱱᱟᱜᱼᱟ, ᱛᱮᱦᱮᱧ ᱫᱤᱥᱚᱢ ᱫᱤᱥᱚᱢ ᱠᱚ ᱟᱥᱮᱱᱮᱜᱼᱟ, ᱚᱱᱟ ᱯᱟᱛᱟᱝ ᱜᱮᱫ ᱜᱤᱨᱟᱹ ᱦᱚᱸᱠᱚ ᱚᱯᱚᱢᱟᱱ ᱟᱠᱟᱫᱼᱟ᱾ ᱥᱟᱶᱛᱟ ᱟᱱᱴᱤ ᱥᱳᱥᱟᱞ, ᱥᱟᱶᱛᱟ ᱜᱟᱸᱰᱟᱨ ᱠᱚ ᱛᱮᱦᱮᱧ ᱢᱟᱹᱡᱷᱤ ᱠᱚ ᱞᱟᱹᱭ ᱟᱠᱟᱫ ᱠᱚᱣᱟ᱾ ᱚᱱᱟ ᱨᱮᱱᱟᱜ ᱯᱩᱭᱞᱩ ᱥᱚᱢᱟᱫᱷᱟᱱ ᱦᱩᱭᱩᱜᱼᱟ, ᱤᱱᱟᱹ ᱛᱟᱭᱚᱢ ᱟᱠᱚ ᱠᱚ ᱨᱚᱯᱚᱲᱟ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱱᱩᱱ ᱢᱟᱨᱟᱝ ᱠᱚᱱᱴᱨᱳᱵᱷᱟᱨᱥᱤ, ᱱᱚᱣᱟ ᱜᱮ ᱧᱮᱞ ᱨᱮᱱᱟᱜ ᱵᱟᱹᱠᱤ ᱛᱟᱦᱮᱸ ᱫᱚᱦᱚᱭᱮᱱᱟ᱾ ᱜᱟᱯᱟ, ᱢᱮᱱᱫᱚ ᱱᱚᱣᱟ ᱵᱷᱤᱰᱤᱭᱳ ᱢᱟ ᱱᱟᱦᱟᱜ ᱛᱮᱦᱮᱧ ᱥᱮᱛᱟᱜ ᱟᱲᱟᱜ, ᱢᱟᱱᱮ ᱜᱟᱯᱟ ᱟᱲᱟᱜᱚᱜ ᱠᱟᱱᱟ, ᱫᱚ 11ᱴᱟ ᱴᱟᱲᱟᱝ ᱛᱮ ᱛᱮᱦᱮᱧ ᱱᱚᱣᱟ ᱨᱮᱱᱟᱜ ᱯᱷᱟᱭᱥᱟᱞᱟ ᱦᱩᱭᱩᱜᱼᱟ᱾ ᱯᱩᱭᱞᱩ ᱦᱤᱥᱟᱹᱵ ᱠᱤᱛᱟᱹᱵ ᱠᱚ ᱫᱮᱠᱷᱟᱣᱟ, ᱤᱱᱟᱹ ᱛᱟᱭᱚᱢ ᱡᱟᱦᱟᱸᱭ ᱢᱟᱹᱡᱷᱤ ᱠᱚ ᱚᱯᱚᱢᱟᱱ ᱟᱠᱟᱫ ᱠᱚᱣᱟ, ᱚᱱᱟ ᱨᱮᱱᱟᱜ ᱥᱚᱢᱟᱫᱷᱟᱱ ᱦᱩᱭᱩᱜᱼᱟ, ᱤᱱᱟᱹ ᱛᱟᱭᱚᱢ ᱠᱚ ᱨᱚᱯᱚᱲᱟ᱾ ᱢᱟ ᱛᱚᱵᱮ, ᱠᱮᱢᱮᱨᱟᱢᱮᱱ ᱠᱨᱤᱥᱱᱟ ᱥᱟᱶ ᱤᱧ ᱥᱩᱵᱨᱚᱛ, ᱱᱚᱣᱟ ᱯᱟᱞᱚᱵᱚᱱᱤ ᱠᱷᱚᱱᱟᱜ ᱡᱚᱦᱟᱨ᱾